ᱡᱚᱦᱟᱨ, ᱤᱧ ᱠᱩᱠᱩᱢᱩᱱᱤ ᱦᱮᱢᱵᱨᱚᱢ᱾ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱱᱚᱣᱟ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ᱾ ᱱᱤᱛ ᱵᱚᱱ ᱧᱮᱞ ᱠᱟᱜ ᱞᱮᱜᱮ ᱥᱟᱱᱛᱟᱲ ᱦᱚᱲ ᱦᱚᱯᱚᱱ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱠᱚᱱᱴᱨᱟᱠᱴ ᱥᱟᱱᱛᱟᱲ ᱵᱷᱟᱥᱟ ᱚᱞᱪᱤᱠᱤ ᱥᱠᱨᱤᱯᱴ ᱨᱮᱱᱟᱜ ᱢᱟᱪᱮᱫ ᱠᱚ ᱱᱤᱛᱚᱜ ᱫᱷᱚᱨᱱᱟ ᱨᱮᱠᱚ ᱫᱩᱲᱩᱵ ᱟᱠᱟᱱᱟ᱾ ᱩᱱᱠᱩ ᱡᱟᱛᱮ ᱨᱮᱜᱩᱞᱟᱨ ᱢᱟᱪᱮᱫ ᱞᱮᱠᱟᱛᱮ ᱮᱯᱚᱭᱮᱱᱴᱢᱮᱱᱴ ᱠᱚ ᱧᱟᱢ ᱢᱟ, ᱱᱚᱣᱟ ᱫᱟᱹᱵᱤ ᱫᱚᱦᱚ ᱠᱟᱛᱮ᱾ ᱟᱨ ᱱᱚᱣᱟ ᱪᱤᱛᱟᱹᱨ ᱫᱚ ᱧᱮᱞ ᱧᱟᱢ ᱮᱱᱟ ᱩᱲᱤᱥᱥᱟ ᱯᱚᱱᱚᱛ ᱨᱮᱱᱟᱜ ᱵᱟᱨᱤᱯᱟᱫᱟ ᱰᱤᱯᱤ ᱚᱯᱷᱤᱥ ᱥᱟᱢᱟᱝ ᱨᱮ᱾ ᱩᱱᱠᱩᱣᱟᱜ ᱫᱷᱚᱨᱱᱟ ᱫᱩᱲᱩᱵ ᱠᱟᱛᱮ ᱛᱮᱦᱮᱧ 9 ᱢᱟᱦᱟ ᱯᱩᱨᱟᱹᱣᱮᱱ ᱛᱟᱠᱚᱣᱟ᱾ ᱡᱚᱦᱟᱨ᱾ ᱳᱰᱤᱥᱟ ᱢᱚᱭᱩᱨᱵᱷᱚᱸᱡᱽ ᱨᱮᱭᱟᱜ ᱵᱟᱹᱨᱯᱟᱫᱟ ᱵᱟᱡᱟᱨ ᱱᱚᱣᱟ ᱰᱤᱯᱤ ᱚᱯᱷᱤᱥ ᱥᱟᱢᱱᱟ ᱨᱮ ᱛᱮᱦᱮᱧ ᱠᱷᱚᱱ 9 ᱫᱤᱱ ᱦᱩᱭᱮᱱᱟ ᱚᱞᱪᱤᱠᱤ ᱢᱟᱪᱮᱫ ᱠᱚ ᱠᱚᱲᱟ ᱠᱩᱲᱤ ᱦᱮᱡ ᱠᱟᱛᱮ ᱫᱷᱟᱨᱱᱟ ᱨᱮᱠᱚ ᱫᱩᱲᱩᱵ ᱟᱠᱟᱱᱟ᱾ ᱢᱮᱱᱠᱷᱟᱱ ᱛᱮᱦᱮᱧ ᱫᱷᱟᱹᱵᱤᱡ ᱚᱠᱚᱭ ᱥᱚᱨᱠᱟᱨ ᱪᱮ ᱥᱚᱨᱠᱟᱨᱤ ᱵᱟᱹᱵᱩ ᱯᱨᱚᱥᱟᱥᱚᱱ ᱟᱠᱚ ᱴᱷᱮᱱ ᱵᱟᱝ ᱠᱚ ᱥᱮᱴᱮᱨ ᱟᱠᱟᱱ ᱠᱷᱟᱹᱛᱤᱨ ᱩᱱᱠᱩ ᱛᱮᱦᱮᱧ ᱰᱤᱯᱤ ᱚᱯᱷᱤᱥ ᱫᱚ ᱪᱟᱹᱵᱤ ᱠᱚ ᱞᱟᱜᱟᱣ ᱟᱠᱟᱫᱼᱟ᱾ ᱟᱨ ᱪᱟᱹᱵᱤ ᱞᱟᱜᱟᱣ ᱠᱟᱛᱮ ᱦᱚᱸ ᱡᱩᱫᱤ ᱵᱟᱭ ᱟᱸᱡᱚᱢᱟ ᱥᱚᱨᱠᱟᱨ, ᱮᱱᱠᱷᱟᱱ ᱱᱚᱵᱤᱱ ᱯᱚᱴᱱᱟᱭᱮᱠ ᱴᱷᱮᱱ ᱛᱟᱲᱟᱢ ᱛᱟᱲᱟᱢ ᱛᱮ ᱪᱟᱞᱟᱣ ᱠᱟᱛᱮ ᱟᱠᱚᱣᱟᱜ ᱰᱨᱮᱥ ᱠᱳᱰ ᱮᱢᱟᱱ ᱛᱮᱭᱟᱜ ᱱᱚᱵᱤᱱ ᱯᱚᱴᱱᱟᱭᱮᱠ ᱠᱚ ᱪᱟᱞ ᱦᱚᱴᱚᱣᱟᱭᱟ ᱢᱮᱱᱛᱮ ᱩᱱᱠᱩ ᱢᱟᱪᱮᱫ ᱠᱚᱠᱚ ᱢᱮᱱ ᱟᱠᱟᱫᱼᱟ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱠᱚ ᱵᱮᱴᱤᱭᱟ ᱠᱷᱟᱴᱮᱣᱟ ᱥᱚᱨᱠᱟᱨ ᱵᱚᱱᱫ ᱠᱚᱨᱚ᱾ ᱵᱚᱱᱫ ᱠᱚᱨᱚ, ᱵᱚᱱᱫ ᱠᱚᱨᱚ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱢᱟᱱᱮ 12 ᱛᱟᱹᱨᱤᱠᱷ ᱠᱷᱚᱱ ᱞᱮ ᱫᱩᱲᱩᱵ ᱟᱠᱟᱱᱟ᱾ 8 ᱫᱤᱱ ᱦᱩᱭᱮᱱᱟ ᱞᱮ ᱫᱩᱲᱩᱵ ᱟᱠᱟᱱᱟ, ᱫᱩᱲᱩᱵ ᱟᱠᱟᱱᱟ, ᱥᱚᱨᱠᱟᱨ ᱪᱮᱫ ᱦᱚᱸ ᱵᱟᱭ ᱠᱩᱞᱤ ᱞᱮᱭᱟ᱾ ᱤᱱᱟᱹ ᱠᱷᱟᱱ ᱞᱮ ᱵᱟᱫᱽᱫᱷᱚᱭᱮᱱᱟ, ᱛᱮᱦᱮᱧ ᱫᱚ ᱱᱚᱵᱚᱢ ᱫᱤᱱ ᱠᱟᱱ ᱛᱟᱞᱮᱭᱟ᱾ ᱚᱱᱟ ᱠᱷᱟᱹᱛᱤᱨ ᱱᱚᱣᱟ ᱱᱚᱰᱮ ᱞᱮ ᱯᱟᱨᱦᱟᱲ ᱠᱟᱯᱟᱴ ᱠᱮᱜᱼᱟ ᱞᱮ ᱟᱞᱮ ᱛᱮᱦᱮᱧ᱾ ᱟᱫᱚ ᱵᱟᱞᱮ ᱡᱷᱤᱡᱟ, ᱛᱤᱱ ᱫᱤᱱ ᱟᱞᱮᱭᱟᱜ ᱠᱟᱛᱷᱟ ᱵᱟᱭ ᱟᱸᱡᱚᱢᱟ ᱥᱚᱨᱠᱟᱨ, ᱟᱞᱮᱭᱟᱜ ᱱᱤᱡᱩᱠᱛᱤ ᱯᱚᱛᱨᱚ ᱨᱮᱱᱟᱜ ᱨᱮᱜᱩᱞᱟᱨ ᱪᱤᱴᱷᱤ ᱛᱤᱱ ᱵᱷᱳᱨ ᱵᱟᱭ ᱮᱢᱟ ᱞᱮᱭᱟ, ᱩᱱ ᱵᱷᱳᱨ ᱟᱞᱮ ᱱᱚᱰᱮ ᱞᱮ ᱯᱟᱨᱦᱟᱲ ᱠᱟᱯᱟᱴ ᱠᱟᱜᱼᱟ᱾ ᱯᱩᱠᱷᱩᱨᱤᱭᱟᱹ ᱠᱷᱚᱱ ᱯᱚᱫᱚᱡᱟᱛᱨᱟ ᱞᱮ ᱮᱦᱚᱵᱟ᱾ ᱟᱨ ᱛᱟᱲᱟᱢ ᱛᱟᱲᱟᱢ ᱛᱮ ᱥᱮᱱ ᱠᱟᱛᱮ ᱱᱚᱵᱤᱱ ᱱᱤᱵᱟᱥ ᱴᱷᱮᱱ ᱞᱮ ᱪᱟᱞᱟᱜᱼᱟ ᱟᱨ ᱟᱞᱮᱭᱟᱜ ᱱᱤᱡᱩᱠᱛᱤ ᱯᱚᱛᱨᱚ ᱞᱮ ᱮᱢ ᱨᱩᱣᱟᱹᱲᱟᱭᱟ᱾ ᱟᱨ ᱱᱚᱣᱟ ᱰᱨᱮᱥ ᱠᱳᱰ ᱡᱟᱦᱟᱸᱭ ᱮᱢ ᱟᱠᱟᱫ ᱞᱮ ᱫᱚ, ᱥᱠᱩᱞ ᱰᱨᱮᱥ ᱠᱳᱰ, ᱚᱱᱟ ᱞᱮ ᱛᱩᱫ ᱦᱚᱴᱚ ᱟᱭᱟ᱾ ᱟᱨ ᱩᱱᱤ ᱮᱱ ᱦᱤᱞᱳᱜ ᱜᱮ ᱟᱞᱮ ᱱᱚᱣᱟ ᱞᱮ ᱢᱮᱛᱟᱭᱟ ᱡᱮ ᱟᱞᱮ ᱡᱟᱦᱟᱸ ᱵᱚᱭᱚᱥ ᱨᱮᱞᱮ ᱪᱟᱹᱠᱨᱤ ᱞᱮᱫ ᱛᱟᱦᱮᱸᱫ, ᱚᱱᱟ ᱵᱚᱭᱚᱥ ᱛᱟᱞᱮ ᱮᱢ ᱨᱩᱣᱟᱹᱲ ᱠᱟᱜ ᱛᱟᱞᱮ ᱢᱮ᱾ ᱟᱞᱮᱭᱟᱜ ᱰᱤᱢᱟᱱᱰ ᱛᱮᱦᱮᱧ ᱞᱮ ᱫᱚᱦᱚ ᱟᱠᱟᱫᱼᱟ, ᱥᱟᱱᱛᱟᱲᱤ ᱢᱟᱪᱮᱫ ᱠᱚ ᱡᱟᱦᱟᱸ ᱛᱤᱱᱟᱹᱜ ᱢᱮᱱᱟᱜ ᱞᱮᱭᱟ, ᱡᱚᱛᱚ ᱞᱮ ᱨᱮᱜᱩᱞᱟᱨᱚᱜ ᱢᱟ᱾ ᱟᱞᱮᱭᱟᱜ ᱱᱟᱭ ᱞᱮ ᱠᱷᱚᱡᱚᱜ ᱠᱟᱱᱟ᱾ ᱮᱴᱟᱜ ᱢᱟᱪᱮᱛ ᱢᱟᱪᱮᱛᱟᱹᱱᱤ ᱠᱚ ᱡᱟᱦᱟᱸ ᱞᱮᱠᱟ ᱦᱚᱠ ᱠᱚ ᱧᱟᱢ ᱟᱠᱟᱫᱼᱟ, ᱫᱟᱣ ᱠᱚ ᱧᱟᱢ ᱟᱠᱟᱫᱼᱟ, ᱡᱟᱦᱟᱸ ᱞᱮᱠᱟ ᱟᱥᱲᱟ ᱨᱮ ᱥᱩᱵᱤᱫᱷᱟ ᱠᱚ ᱧᱟᱢᱮᱫ, ᱚᱱᱟ ᱥᱩᱵᱤᱫᱷᱟ ᱞᱮ ᱠᱷᱚᱡᱚᱜ ᱠᱟᱱᱟ᱾ ᱟᱠᱚ ᱡᱟᱦᱟᱸ ᱞᱮᱠᱟ ᱢᱟᱹᱱ ᱠᱚ ᱧᱟᱢ ᱟᱠᱟᱫᱼᱟ, ᱢᱟᱱᱭᱚᱛᱟ, ᱥᱤᱠᱠᱷᱚᱠ ᱨᱮᱱᱟᱜ ᱢᱟᱱᱭᱚᱛᱟ ᱠᱚ ᱧᱟᱢ ᱟᱠᱟᱫᱼᱟ, ᱟᱞᱮ ᱦᱚᱸ ᱢᱟᱪᱮᱛᱟᱹᱱᱤ ᱨᱮᱱᱟᱜ ᱢᱟᱱᱭᱚᱛᱟ ᱞᱮ ᱧᱟᱢ ᱢᱟ᱾ ᱡᱮᱦᱮᱛᱩ ᱵᱤᱜᱽᱜᱟᱯᱚᱱ ᱚᱱᱩᱥᱟᱨᱮ ᱟᱞᱮ ᱠᱚ ᱱᱤᱡᱩᱠᱛᱤ ᱮᱢ ᱟᱠᱟᱫ ᱞᱮᱭᱟ ᱥᱚᱨᱠᱟᱨ ᱟᱥᱲᱟ ᱨᱮ, ᱚᱱᱟ ᱞᱮᱠᱟ ᱛᱮᱜᱮ ᱛᱮᱦᱮᱧ ᱟᱞᱮ ᱫᱤᱨᱜᱷᱚ 15 ᱵᱚᱨᱥᱚ ᱞᱮ ᱦᱩᱭᱱᱟ, ᱟᱞᱮᱭᱟᱜ ᱡᱤᱭᱚᱱ ᱞᱮ ᱠᱷᱟᱴᱟᱣ ᱟᱠᱟᱫ ᱟᱥᱲᱟ ᱨᱮ ᱜᱤᱫᱽᱨᱟᱹ ᱠᱚ ᱛᱩᱞᱩᱡ᱾ ᱛᱚᱵᱮ ᱱᱤᱛᱚᱜ ᱱᱩᱱᱟᱹᱜ ᱦᱟᱞᱟᱛ ᱨᱮ ᱢᱮᱱᱟᱜ ᱞᱮᱭᱟ, 15 ᱵᱚᱨᱥᱚ 5 ᱥᱮᱨᱢᱟ ᱠᱟᱛᱮ ᱢᱤᱫᱴᱟᱝ ᱮᱢᱮᱞᱮ ᱮᱢᱯᱤ ᱞᱮ ᱛᱟᱺᱜᱤ ᱟᱹᱜᱩ ᱟᱠᱟᱫ ᱠᱚᱣᱟ, ᱟᱨᱫᱟᱥ ᱥᱟᱠᱟᱢ ᱞᱮ ᱮᱢ, ᱥᱚᱨᱠᱟᱨ ᱡᱩᱫᱤ ᱵᱟᱭ ᱟᱸᱡᱚᱢᱟ, ᱚᱱᱠᱟ ᱢᱟ 15 ᱵᱚᱨᱥᱚ ᱢᱟᱞᱮ ᱛᱟᱺᱜᱤ ᱟᱠᱟᱫ ᱜᱮᱭᱟ᱾ ᱟᱫᱚ ᱱᱤᱛᱚᱜ 15 ᱵᱚᱨᱥᱚ ᱛᱟᱺᱜᱤ ᱛᱩᱞᱩᱡ ᱱᱤᱛᱚᱜ ᱵᱟᱞᱮ ᱥᱟᱦᱟᱣ ᱫᱟᱲᱮᱭᱟᱜ ᱠᱟᱱ ᱛᱮᱜᱮ ᱛᱮᱦᱮᱧ ᱱᱚᱰᱮ ᱫᱷᱟᱨᱱᱟ ᱨᱮᱞᱮ ᱫᱩᱲᱩᱵ ᱟᱠᱟᱱᱟ᱾ 7 ᱢᱟᱦᱟ ᱫᱷᱟᱨᱱᱟ ᱨᱮ ᱫᱩᱲᱩᱵ ᱥᱚᱛᱛᱮ ᱦᱚᱸ ᱛᱮᱦᱮᱧ ᱥᱚᱨᱠᱟᱨ ᱵᱟᱭ ᱢᱟᱱᱟᱣ ᱵᱟᱛᱟᱣ, ᱵᱟᱭ ᱪᱤᱱᱦᱟᱹᱣᱮᱫ ᱞᱮᱭᱟ ᱡᱮ ᱚᱠᱚᱭ ᱠᱚᱠᱚ ᱫᱩᱲᱩᱵ ᱟᱠᱟᱱᱟ ᱢᱮᱱᱛᱮ᱾ ᱟᱫᱚ ᱱᱤᱛᱚᱜ 7 ᱢᱟᱦᱟ ᱯᱩᱨᱟᱹᱣᱮᱱ ᱨᱮᱦᱚᱸ ᱵᱟᱠᱚ ᱢᱮᱫ ᱞᱩᱛᱩᱨ ᱟᱠᱟᱫ ᱞᱮᱭᱟ᱾ ᱱᱤᱛᱚᱜ ᱫᱚᱞᱮ ᱥᱟᱢᱱᱟ ᱟᱠᱟᱱᱟ ᱟᱠᱚᱣᱟᱜ ᱚᱯᱷᱤᱥ, ᱢᱟᱱᱮ ᱪᱟᱹᱵᱤ ᱮᱢ ᱞᱟᱹᱜᱤᱫ ᱞᱮ ᱵᱟᱫᱽᱫᱷᱚᱭᱮᱱᱟ᱾ ᱟᱫᱚ ᱟᱠᱚᱣᱟᱜ ᱚᱯᱷᱤᱥ ᱪᱟᱹᱵᱤ ᱛᱩᱞᱩᱡ ᱡᱩᱫᱤ ᱱᱤᱛᱚᱜ ᱦᱚᱸ ᱢᱟᱹᱱ ᱥᱟᱠᱟᱢ ᱵᱟᱭ ᱮᱢᱟ ᱫᱟᱲᱮ ᱟᱞᱮᱭᱟ, ᱡᱮᱦᱮᱛᱩ ᱟᱡᱟᱜ ᱤᱭᱟᱹᱨᱮ ᱜᱩᱛᱤ ᱠᱟᱹᱲᱢᱤ ᱞᱮᱠᱟᱭ ᱠᱷᱟᱴᱟᱣ ᱟᱠᱟᱫ ᱞᱮᱭᱟ, ᱟᱞᱮᱭᱟᱜ ᱦᱚᱠ ᱵᱟᱭ ᱮᱢ ᱫᱟᱲᱮ ᱟᱞᱮᱭᱟ, ᱛᱟᱦᱚᱞᱮ ᱫᱚ ᱱᱚᱣᱟ ᱪᱟᱹᱵᱤ ᱫᱚᱞᱮ ᱪᱟᱹᱞᱩ ᱦᱟᱛᱟᱲ ᱜᱮᱭᱟ ᱱᱚᱵᱷᱮᱢᱵᱚᱨ 15 ᱛᱟᱹᱨᱤᱠᱷ ᱫᱷᱟᱹᱵᱤᱡ᱾ ᱱᱚᱵᱷᱮᱢᱵᱚᱨ 15 ᱨᱮ ᱯᱚᱨᱮ ᱫᱚ ᱦᱟᱸᱜ ᱟᱞᱮ ᱯᱚᱫᱚᱡᱟᱛᱨᱟ ᱞᱮ ᱮᱛᱚᱦᱚᱵ ᱟᱠᱟᱫᱼᱟ᱾ ᱮᱛᱚᱦᱚᱵᱚᱜᱼᱟ᱾ ᱚᱱᱟ ᱯᱚᱫᱚᱡᱟᱛᱨᱟ ᱨᱮ ᱨᱟᱭᱨᱚᱝᱯᱩᱨ ᱯᱚᱠᱷᱚᱨᱤᱭᱟ ᱥᱠᱩᱞ ᱠᱷᱚᱱ ᱦᱟᱸᱜ, ᱡᱮᱦᱮᱛᱩ ᱚᱸᱰᱮ ᱜᱮ ᱜᱷᱳᱥᱚᱱᱟ ᱞᱮᱫ ᱛᱟᱦᱮᱱᱟ ᱱᱚᱵᱤᱱ ᱯᱚᱴᱱᱟᱭᱚᱠ, ᱩᱱᱤ ᱱᱚᱵᱤᱱ ᱯᱚᱴᱱᱟᱭᱚᱠ ᱜᱮ ᱤᱱᱟᱹ ᱦᱤᱞᱳᱜ ᱠᱷᱚᱱ ᱯᱚᱫᱚᱡᱟᱛᱨᱟ ᱠᱟᱛᱮ ᱛᱟᱲᱟᱢ ᱛᱟᱲᱟᱢ ᱛᱮ ᱪᱟᱞᱟᱣ ᱠᱟᱛᱮ ᱟᱡᱟᱜ, ᱢᱟᱱᱮ, ᱢᱩᱠᱷᱭᱚᱢᱚᱱᱛᱨᱤᱭᱟᱜ ᱱᱤᱵᱟᱥ ᱚᱲᱟᱜ ᱪᱟᱞᱟᱣ ᱠᱟᱛᱮ ᱚᱠᱟ ᱢᱟᱹᱱ ᱥᱟᱠᱟᱢ ᱮ ᱮᱢᱟᱫ ᱞᱮ ᱛᱟᱦᱮᱸᱫ, ᱚᱱᱟ ᱢᱟᱹᱱ ᱥᱟᱠᱟᱢ ᱞᱮ ᱮᱢ ᱨᱩᱣᱟᱹᱲᱟᱭᱟ ᱟᱨ ᱟᱞᱮᱭᱟᱜ ᱵᱚᱭᱚᱥ ᱞᱮ ᱠᱚᱭ ᱨᱩᱣᱟᱹᱲᱮᱭᱟ᱾ ᱤᱱᱟᱹ ᱛᱟᱭᱚᱢ ᱟᱞᱮ ᱪᱮᱫ ᱞᱮ ᱪᱤᱠᱟᱹ ᱫᱟᱲᱮᱭᱟᱜᱼᱟ ᱢᱮᱱᱛᱮ᱾ ᱟᱨ ᱡᱩᱫᱤ ᱚᱱᱟ ᱛᱮᱦᱚᱸ ᱪᱮᱫ ᱦᱚᱸ ᱵᱟᱞᱮ ᱥᱚᱯᱷᱚᱞ ᱞᱮᱱᱟ, ᱛᱟᱦᱚᱞᱮ ᱫᱚ ᱟᱜᱟᱢᱤ ᱫᱤᱱ ᱨᱮ ᱪᱮᱫ ᱞᱮᱠᱟ ᱞᱮ ᱞᱟᱹᱲᱦᱟᱹᱭᱟ ᱚᱱᱟ ᱟᱞᱮᱭᱟᱜ ᱪᱟᱹᱠᱨᱤ ᱞᱟᱹᱜᱤᱫ ᱛᱮ, ᱚᱱᱟ ᱫᱚ ᱟᱞᱮ ᱜᱮ ᱦᱟᱸᱜ ᱞᱮ ᱵᱟᱲᱟᱭᱟ᱾ ᱪᱟᱰᱨᱤᱯᱟᱦᱟᱲᱤ ᱯᱨᱟᱛᱷᱚᱢᱤᱠ ᱵᱤᱫᱽᱫᱟᱞᱚᱭ ᱨᱮ ᱥᱟᱱᱛᱟᱲᱤ ᱞᱮᱝᱜᱩᱭᱮᱡᱽ ᱤᱱᱥᱴᱨᱟᱠᱴᱚᱨ ᱞᱮᱠᱟᱛᱮ 2007 ᱨᱮᱞᱤᱧ ᱵᱟᱦᱟᱞ ᱟᱠᱟᱱᱟ᱾ ᱛᱮᱦᱮᱧ ᱫᱷᱟᱹᱵᱤᱡ 15 ᱵᱚᱪᱷᱚᱨ ᱦᱩᱭᱱᱟ, ᱥᱠᱩᱞ ᱨᱮ ᱡᱚᱛᱚᱣᱟᱜ ᱠᱟᱹᱢᱤ ᱛᱚᱨᱟᱣ ᱟᱹᱜᱩᱭᱮᱫᱼᱟ ᱞᱤᱧ 10ᱴᱟ ᱠᱷᱚᱱ 4ᱴᱟ ᱵᱷᱤᱛᱨᱤ ᱨᱮ᱾ ᱛᱮᱦᱮᱧ 15 ᱵᱚᱪᱷᱚᱨ ᱵᱷᱤᱛᱨᱤ ᱨᱮ ᱥᱚᱨᱠᱟᱨ ᱟᱞᱮᱭᱟᱜ, ᱢᱟᱱᱮ, ᱥᱤᱠᱠᱷᱚᱠ ᱨᱮᱭᱟᱜ ᱢᱟᱱᱱᱚᱛᱟ ᱜᱮ ᱵᱟᱭ ᱮᱢᱟᱫ ᱞᱮᱭᱟ᱾ ᱛᱚ ᱚᱱᱟ ᱤᱫᱤ ᱠᱟᱛᱮ 12/10/2022 ᱠᱷᱚᱱ ᱫᱷᱟᱨᱱᱟ ᱞᱮ ᱫᱩᱲᱩᱵ ᱮᱱᱟ᱾ ᱛᱮᱦᱮᱧ 9 ᱫᱤᱱ ᱦᱩᱭᱱᱟ ᱫᱩᱲᱩᱵ, ᱫᱩᱲᱩᱵ ᱥᱟᱞᱟᱜ ᱛᱮ ᱪᱮᱫ ᱦᱚᱸ ᱥᱚᱨᱠᱟᱨ ᱨᱮᱱ ᱯᱨᱚᱥᱟᱥᱚᱱᱤᱠ ᱜᱨᱩᱯ ᱦᱚᱸ ᱵᱟᱝᱟ, ᱪᱮ ᱟᱵᱚ ᱵᱷᱚᱸᱡᱽ ᱫᱤᱥᱚᱢ ᱨᱮᱱ ᱡᱟᱦᱟᱸ ᱛᱤᱱᱟᱹᱜ ᱨᱟᱡᱽᱱᱮᱛᱟ ᱢᱮᱱᱟᱜ ᱠᱚᱣᱟ, ᱚᱠᱚᱭ ᱦᱚᱸ ᱟᱞᱮ ᱠᱚᱭᱚᱜ ᱦᱚᱸ ᱠᱚᱭᱚᱜ ᱞᱟᱹᱜᱤᱫ ᱵᱟᱠᱚ ᱦᱮᱡ ᱟᱠᱟᱱᱟ᱾ ᱛᱮᱦᱮᱧ ᱱᱚᱣᱟ 9 ᱫᱤᱱᱟᱜ ᱠᱟᱨᱡᱚᱠᱨᱚᱢ ᱵᱷᱤᱛᱨᱤ ᱨᱮ ᱚᱠᱚᱭ ᱦᱚᱸ ᱵᱟᱠᱚ ᱥᱮᱴᱮᱨ ᱞᱮᱱᱟ, ᱡᱟᱦᱟᱸ ᱯᱚᱨᱮ ᱛᱮᱦᱮᱧ ᱰᱤᱯᱤᱥᱤ ᱚᱯᱷᱤᱥ ᱛᱟᱞᱟ ᱵᱚᱱᱫ ᱠᱟᱛᱮ ᱠᱟᱨᱡᱚ ᱞᱮ ᱚᱪᱚᱲ ᱟᱠᱟᱫᱼᱟ᱾ ᱟᱨ ᱱᱚᱣᱟ ᱨᱮᱦᱚᱸ ᱡᱩᱫᱤ ᱥᱚᱨᱠᱟᱨ ᱟᱞᱮᱭᱟᱜ ᱠᱟᱛᱷᱟ ᱨᱮᱜᱩᱞᱟᱨ ᱞᱟᱹᱜᱤᱫ ᱵᱟᱝᱜᱮ ᱢᱮᱫ ᱞᱩᱛᱩᱨᱟᱜᱼᱟ, ᱮᱱᱠᱷᱟᱱ ᱫᱚ ᱚᱱᱟ ᱛᱟᱞᱟ ᱵᱚᱱᱫ ᱠᱟᱨᱡᱚᱠᱨᱚᱢ ᱚᱪᱚᱲ ᱨᱮᱭᱟᱜ ᱫᱚ, ᱚᱯᱷᱤᱥ ᱚᱪᱚᱲ ᱨᱮᱭᱟᱜ ᱫᱚ ᱪᱟᱹᱞᱩ ᱜᱮ ᱛᱟᱦᱮᱱᱟ᱾ 15 ᱵᱚᱨᱥᱚ ᱵᱷᱤᱛᱟᱹᱨ ᱨᱮ ᱱᱤᱝᱠᱟᱱ ᱥᱩᱫᱷᱟᱹᱨ ᱚᱱᱱᱟᱱᱱᱚ ᱢᱟᱥᱴᱟᱨ ᱠᱚ ᱪᱮᱫ ᱞᱮᱠᱟ ᱨᱮᱜᱩᱞᱟᱨ ᱠᱚ, ᱮᱱᱠᱷᱟᱱ ᱦᱤᱥᱟᱹᱵ ᱛᱮ ᱟᱞᱮ ᱜᱮ ᱫᱤᱱᱟᱹᱢ ᱫᱤᱱ ᱨᱮ ᱚᱱᱟ ᱨᱮᱜᱩᱞᱟᱨ ᱫᱟᱲᱮᱭᱟᱜ ᱛᱟᱞᱮᱭᱟ᱾ ᱮᱵᱚᱝ ᱟᱞᱮ ᱜᱮ ᱚᱛᱤ ᱠᱚᱢ ᱢᱟᱱᱮ ᱫᱤᱱ ᱢᱚᱡᱩᱨᱤᱭᱟ ᱦᱤᱥᱟᱹᱵ ᱛᱮ ᱚᱛᱤ ᱦᱤᱱᱚᱥᱛᱟ ᱢᱟᱛᱨᱚ 3200 ᱴᱟᱠᱟ ᱛᱮ ᱫᱤᱱ ᱦᱩᱱᱟᱹᱝ ᱞᱮ ᱢᱟᱥᱚᱠ ᱦᱤᱥᱟᱹᱵ ᱛᱮᱞᱮ ᱠᱟᱹᱢᱤ ᱠᱟᱱᱟ᱾ ᱢᱩᱥᱤᱢ ᱨᱮ ᱟᱞᱮᱭᱟᱜ ᱢᱚᱡᱩᱨᱤ ᱦᱩᱭᱩᱜ ᱠᱟᱱᱟ 100 ᱴᱟᱠᱟ ᱢᱟᱛᱨᱚ᱾ ᱮᱱᱟᱝ ᱛᱮ ᱟᱞᱮᱭᱟᱜ ᱯᱷᱮᱢᱤᱞᱤ ᱵᱟ ᱯᱚᱨᱤᱵᱟᱨ ᱠᱟᱱᱟ ᱞᱮᱠᱟᱞᱮ ᱵᱷᱚᱨᱚᱱ ᱯᱳᱥᱚᱱ ᱠᱚᱣᱟ ᱟᱨ ᱩᱱᱠᱩ ᱠᱟᱱᱟ ᱞᱮᱠᱟ ᱥᱤᱠᱠᱷᱟ ᱫᱟᱱ ᱞᱮ ᱮᱢ ᱫᱟᱲᱮᱭᱟᱠᱚᱣᱟ᱾ ᱟᱞᱮᱭᱟᱜ ᱛᱚ ᱱᱤᱡᱮᱨᱟᱜ ᱪᱤᱱᱛᱟᱹ ᱢᱮᱱᱟᱜ, ᱛᱟ ᱥᱚᱦᱤᱛᱚ ᱦᱚᱲ ᱠᱚᱣᱟᱜ ᱪᱤᱱᱛᱟᱹ ᱞᱮ ᱪᱤᱱᱛᱟᱹ ᱫᱟᱲᱮᱭᱟᱜᱼᱟ᱾ ᱱᱤᱡᱮᱨᱟᱜ ᱞᱟᱭ ᱨᱮᱸᱜᱮᱡ ᱛᱮᱛᱟᱝ ᱫᱩᱨᱡᱟᱱᱰ ᱡᱮ ᱚᱰᱚᱢᱚᱱ ᱦᱚᱲᱟᱜ ᱪᱤᱱᱛᱟᱹ ᱠᱟᱡᱮ ᱴᱷᱤᱠ ᱪᱤᱱᱛᱟᱹ ᱠᱟᱡᱮ ᱞᱮ ᱪᱤᱱᱛᱟᱹ ᱫᱟᱲᱮᱭᱟᱜᱼᱟ᱾ ᱥᱚᱨᱠᱟᱨ ᱜᱮᱞᱮ ᱢᱮᱛᱟᱭ ᱠᱟᱱᱟ ᱫᱚ ᱚᱱᱱᱚ ᱚᱱᱟ ᱚᱰᱚ ᱮᱴᱟᱜ ᱢᱟᱥᱴᱟᱨ ᱠᱚ ᱞᱮᱠᱟ ᱟᱞᱮ ᱠᱮ ᱥᱟᱸᱜᱮ ᱫᱚᱨᱢᱟ ᱨᱮᱜᱩᱞᱟᱨ ᱦᱤᱥᱟᱹᱵ ᱛᱮ ᱮᱢᱟ ᱞᱮᱠᱟ ᱟᱨ ᱨᱮᱜᱩᱞᱟᱨ ᱞᱮᱠᱟ ᱟᱨ ᱫᱚ ᱱᱮᱠᱟ ᱜᱮ ᱟᱞᱮ ᱫᱷᱟᱨᱱᱟ ᱨᱮᱞᱮ ᱫᱩᱵᱟ᱾ ᱚᱞ ᱥᱟᱱᱛᱟᱞᱤ ᱥᱴᱩᱰᱮᱱᱴ ᱤᱭᱩᱱᱤᱭᱚᱱ ᱯᱟᱦᱴᱟ ᱥᱮᱫ ᱠᱷᱚᱱ ᱢᱤᱫ ᱡᱟᱜᱩᱣᱟᱨ ᱵᱟᱹᱭᱥᱤ ᱦᱩᱭ ᱥᱟᱹᱛ ᱮᱱᱟ ᱟᱥᱟᱢ ᱯᱚᱱᱚᱛ ᱫᱷᱟᱣᱞᱤᱜᱤᱨᱤ ᱵᱚᱞ ᱠᱷᱮᱞᱳᱰ ᱰᱟᱹᱦᱤ ᱨᱮ᱾ ᱥᱮᱴᱮᱨ ᱨᱮᱠᱚ ᱛᱟᱦᱮᱸ ᱠᱟᱱᱟ ᱟᱥᱩ ᱵᱤᱡᱽᱱᱤ, ᱟᱥᱩ ᱪᱤᱨᱟᱝ ᱟᱨ ᱟᱥᱩ ᱠᱚᱠᱨᱟᱡᱷᱟᱨ ᱟᱨ ᱟᱥᱩ ᱜᱳᱥᱟᱭᱜᱟᱨ ᱨᱮᱱ ᱠᱟᱹᱢᱤᱭᱟᱹ ᱠᱚ᱾ ᱱᱚᱣᱟ ᱡᱟᱜᱩᱣᱟᱨ ᱵᱟᱹᱭᱥᱤ ᱫᱚ ᱛᱟᱦᱮᱸ ᱠᱟᱱᱟ ᱟᱥᱟᱢ ᱥᱚᱨᱠᱟᱨ ᱱᱤᱛ ᱫᱷᱟᱹᱵᱤᱡ ᱛᱮ ᱟᱥᱟᱢ ᱯᱚᱱᱚᱛ ᱨᱮᱱ ᱟᱹᱫᱤᱵᱟᱹᱥᱤ ᱠᱚ ᱮᱥᱴᱤ ᱛᱟᱹᱞᱤᱠᱟ ᱨᱮ ᱵᱟᱝ ᱥᱮᱞᱮᱫ ᱟᱠᱟᱫ ᱠᱚᱣᱟᱭ ᱟᱨ ᱱᱚᱣᱟ ᱠᱚ ᱞᱟᱹᱜᱤᱫ ᱛᱮᱜᱮ ᱩᱱᱠᱩᱣᱟᱜ ᱱᱚᱣᱟ ᱫᱩᱯᱲᱩᱵ ᱫᱚ᱾ ᱟᱨ ᱩᱱᱠᱩᱣᱟᱜ ᱞᱟᱹᱭ, ᱠᱮᱱᱫᱨᱚ ᱥᱚᱨᱠᱟᱨ ᱟᱨ ᱟᱥᱟᱢ ᱯᱚᱱᱚᱛ ᱥᱚᱨᱠᱟᱨ ᱮᱱ ᱚᱱᱦᱮᱲᱟ ᱠᱟᱛᱮ ᱟᱹᱫᱤᱵᱟᱹᱥᱤ ᱠᱚ ᱮᱥᱴᱤ ᱛᱟᱹᱞᱤᱠᱟ ᱨᱮ ᱵᱟᱝ ᱥᱮᱞᱮᱫ ᱠᱟᱛᱮ ᱩᱱᱠᱩ ᱡᱷᱚᱛᱚ ᱟᱹᱫᱤᱵᱟᱹᱥᱤ ᱠᱚ TRT tribe ᱨᱮᱠᱚ ᱥᱮᱞᱮᱫ ᱟᱠᱟᱫ ᱠᱚᱣᱟ᱾ ᱮᱥᱴᱤ ᱛᱟᱹᱞᱤᱠᱟ ᱨᱮ ᱡᱩᱫᱤ ᱞᱚᱜᱚᱱ ᱠᱷᱚᱱ ᱞᱚᱜᱚᱱ ᱵᱟᱝ ᱠᱚ ᱥᱮᱞᱮᱫ ᱠᱚᱣᱟ, ᱮᱱᱠᱷᱟᱱ ᱢᱟᱨᱟᱝ ᱦᱩᱞᱥᱟᱹᱭ ᱨᱮᱦᱚᱸ ᱟᱬᱜᱚᱱᱟ ᱠᱚ ᱟᱥᱩ ᱨᱮᱱ ᱠᱟᱹᱢᱤᱭᱟᱹᱨ ᱠᱚ᱾ ᱱᱚᱰᱮ ᱡᱟᱨᱣᱟ ᱦᱩᱭ ᱟᱠᱟᱱ ᱫᱚ ᱚᱠᱟ ᱱᱚᱣᱟ ᱚᱞ ᱟᱥᱟᱢ ᱵᱮᱥᱤᱥ ᱛᱮ ᱥᱟᱱᱛᱟᱞ ᱥᱴᱩᱰᱮᱱᱴ ᱤᱭᱩᱱᱤᱭᱚᱱ ᱦᱚᱛᱮᱛᱮ ᱦᱩᱭ ᱠᱟᱱᱟ᱾ ᱟᱨ ᱱᱚᱣᱟ ᱤᱭᱟᱹ ᱛᱮᱜᱮ ᱦᱩᱭ ᱠᱟᱱᱟ, ᱚᱠᱟ ᱫᱚ ᱟᱥᱟᱢ ᱥᱚᱨᱠᱟᱨ ᱥᱟᱱᱛᱟᱞ ᱡᱟᱹᱛ, ᱚᱠᱟ ᱥᱟᱱᱛᱟᱞᱟᱜ ᱱᱤᱡᱚᱥᱥᱚ ᱥᱚ ᱧᱩᱛᱩᱢ ᱛᱟᱦᱮᱱ ᱛᱩᱞᱩᱡ ᱡᱟᱦᱟᱸ ᱡᱚᱱᱚᱡᱟᱹᱛᱤ ᱧᱩᱛᱩᱢᱮᱫ ᱠᱚ, ᱱᱚᱣᱟ ᱨᱮᱱᱟᱜ ᱯᱨᱚᱛᱤᱵᱟᱫ ᱠᱟᱛᱷᱟᱱᱟᱜ ᱛᱮᱜᱮ ᱛᱮᱦᱮᱧᱟᱜ ᱱᱚᱣᱟ ᱡᱟᱨᱣᱟ ᱫᱚ ᱦᱩᱭ ᱠᱟᱱᱟ᱾ ᱟᱨ ᱛᱮᱦᱮᱧ ᱱᱚᱣᱟ ᱡᱟᱨᱣᱟ ᱨᱮᱜᱮ ᱥᱟᱱᱛᱟᱞ ᱫᱚ ᱱᱚᱣᱟ ᱠᱚ ᱩᱫᱩᱜᱚᱜ ᱠᱟᱱᱟ ᱡᱮ ᱟᱞᱮ ᱫᱚ ᱟᱞᱮᱭᱟᱜ ᱠᱚᱞᱟ ᱠᱨᱤᱥᱴᱤ, ᱚᱠᱟ ᱥᱟᱱᱛᱟᱞ ᱚᱠᱟ ᱦᱚᱨᱚᱜ ᱵᱟᱸᱫᱮ ᱠᱚ ᱢᱮᱱᱟᱜ ᱛᱟᱞᱮ, ᱢᱟᱱᱮ ᱜᱚᱜᱚᱜ ᱵᱟᱸᱫᱮ, ᱵᱟᱵᱟ ᱠᱚᱠᱚ ᱰᱮᱸᱜᱟᱜᱼᱟ᱾ ᱟᱨ ᱥᱟᱶᱛᱮ ᱟᱞᱮ ᱫᱚ ᱟᱞᱮᱭᱟᱜ ᱱᱤᱡᱚᱥᱥᱚ ᱚᱠᱟᱴᱟᱜ ᱥᱟᱝᱵᱤᱫᱷᱟᱱᱤᱠ ᱚᱫᱷᱤᱠᱟᱨ ᱢᱮᱱᱟᱜ ᱛᱟᱞᱮ, ᱱᱚᱣᱟ ᱟᱥᱟᱢ ᱥᱚᱨᱠᱟᱨ ᱟᱨ ᱵᱷᱟᱨᱚᱛ ᱥᱚᱨᱠᱟᱨ ᱡᱮᱢᱚᱱᱮ ᱵᱟᱰᱟᱭ ᱛᱟᱞᱮ ᱟᱨ ᱟᱞᱮᱭᱟᱜ ᱥᱚᱢᱟᱡᱽ ᱨᱮ ᱪᱮᱫ ᱞᱮᱠᱟ ᱥᱟᱝᱵᱤᱫᱷᱟᱱᱤᱠ ᱞᱮᱠᱟᱛᱮ ᱚᱫᱷᱤᱠᱟᱨ ᱟᱨ ᱥᱩᱠ ᱥᱩᱵᱤᱫᱷᱟ ᱧᱟᱢᱚᱜ ᱡᱟᱹᱨᱩᱲᱟ, ᱱᱚᱣᱟ ᱵᱤᱥᱚᱭ ᱛᱮᱜᱮ ᱚᱸᱰᱮᱱᱟᱜ ᱡᱟᱨᱣᱟ ᱫᱚ᱾ ᱱᱚᱣᱟ ᱯᱨᱳᱜᱨᱟᱢ ᱥᱮᱫ ᱞᱮᱠᱟᱛᱮ ᱟᱞᱮ ᱢᱚᱦᱤᱞᱟ ᱥᱮᱫ ᱠᱷᱚᱱ ᱫᱚ ᱱᱚᱣᱟ ᱜᱮᱞᱮ ᱱᱮᱦᱚᱨᱮᱫᱼᱟ, ᱡᱮᱢᱚᱱ ᱟᱞᱮ ᱚᱠᱟ ᱱᱚᱣᱟ ᱟᱥᱟᱢ ᱨᱮ ᱟᱹᱛ ᱠᱷᱚᱡ, ᱥᱮᱫᱟᱭ ᱠᱷᱚᱱ ᱱᱚᱰᱮ ᱥᱟᱱᱛᱟᱞ ᱞᱮᱠᱟᱛᱮ ᱢᱮᱱᱟᱜ ᱞᱮ, ᱟᱨ ᱡᱟᱭᱡᱩᱜᱽ ᱡᱮᱢᱚᱱ ᱟᱞᱮ ᱥᱟᱱᱛᱟᱞ ᱞᱮᱠᱟᱜᱮ ᱱᱚᱰᱮ ᱞᱮ ᱛᱟᱦᱮᱱ, ᱟᱨ ᱥᱟᱱᱛᱟᱞ ᱞᱮᱠᱟᱛᱮ ᱚᱠᱟ ᱥᱟᱝᱵᱤᱫᱷᱟᱱᱤᱠ ᱚᱫᱷᱤᱠᱟᱨ ᱢᱮᱱᱟᱜ, ᱵᱷᱟᱨᱚᱛ ᱥᱚᱝᱵᱤᱫᱷᱟᱱ ᱨᱮ ᱚᱞ ᱟᱠᱟᱱ, ᱚᱱᱟ ᱚᱫᱷᱤᱠᱟᱨ ᱞᱮᱠᱟ ᱛᱮᱜᱮ ᱡᱮᱢᱚᱱ ᱟᱞᱮ ᱫᱚ ᱡᱩᱜᱮ ᱡᱩᱜᱽ ᱥᱟᱱᱛᱟᱞ ᱞᱮᱠᱟᱞᱮ ᱡᱤᱣᱮᱫ ᱛᱟᱦᱮᱱ᱾ साथ कहना चाहेंगे कि आज तक असम का जो संथाल लोगों, वो संथाल को आज तक जनजातिकरण मर्यादा दिया नहीं गया है। ये असम सरकार का एक पॉलिसी है, क्योंकि हम ये भारत में हम लोग लगभग 10 स्टेट में हम लोग जनजाति के मर्यादा, जनजाति के शेड्यूलिंग हम मिला है, लेकिन असम में नहीं मिला है। इसलिए हम इस मंच से हम कहना चाहता हूँ कि असम सरकार या भारत सरकार हो, ये हमारा जो कॉन्स्टिट्यूशनल राइट्स है, इसको देना होगा। अगर नहीं देंगे तो हम छीन के भी लेंगे। और हमारा कॉन्स्टिट्यूशनल राइट्स के लिए, हमारा सांविधानिक राइट्स के लिए हम मार के भी हम काट के भी लेंगे, क्योंकि आज हम देखने को मिला है उत्तर पूर्व या भारत में कुछ दिन पहले भारत का 12 जनजाति को जनजाति के दर्जा दिया गया है सेंट्रल गवर्नमेंट के द्वारा, लेकिन आज तक असम का जो समुदाय है, संताल समुदाय, आज तक इस लोग जनजाति के दर्जा नहीं दिया गया है। इसलिए हम केंद्र सरकार से मांग है हमारा, हम कोई स्टेट, कोई दूसरा चीज हम नहीं मांगने वाला है। हमारा मांग है हम लोगों को कॉन्स्टिट्यूशनल राइट्स, जनजाति के दर्जा जल्द ही जल्द देना होगा, नहीं से असम या नॉर्थ ईस्ट हम हिला देंगे। और अगले वाला जो लोकसभा चुनाव है, वो लोकसभा चुनाव में हम बीजेपी, यूपीपीएल या जो मित्र जट सरकार है, उसको हम कड़ी से कड़ी जवाब देने के लिए हम तैयार हैं। ᱡᱷᱟᱲᱠᱷᱚᱸᱰ ᱯᱚᱱᱚᱛ ᱥᱚᱨᱠᱟᱨᱟᱜ ᱭᱳᱡᱚᱱᱟ ᱟᱯᱠᱮ ᱫᱩᱣᱟᱨ ᱟᱯᱠᱮ ᱥᱚᱨᱠᱟᱨ᱾ ᱟᱨ ᱱᱚᱣᱟ ᱭᱳᱡᱚᱱᱟ ᱦᱚᱛᱮᱛᱮ ᱡᱷᱟᱲᱠᱷᱚᱸᱰ ᱯᱚᱱᱚᱛ ᱨᱮᱱ ᱥᱟᱱᱟᱢ ᱦᱚᱲ ᱠᱚ ᱡᱷᱟᱲᱠᱷᱚᱸᱰ ᱯᱚᱱᱚᱛ ᱥᱚᱨᱠᱟᱨᱟᱜ ᱭᱳᱡᱚᱱᱟ ᱨᱮᱱᱟᱜ ᱞᱟᱵᱷ ᱠᱚ ᱦᱟᱛᱟᱣ ᱫᱟᱲᱮᱭᱟᱜᱼᱟ᱾ ᱟᱯᱠᱮ ᱫᱩᱣᱟᱨ ᱟᱯᱠᱮ ᱥᱚᱨᱠᱟᱨ ᱨᱮᱱᱟᱜ ᱠᱟᱹᱢᱤ ᱦᱚᱨᱟ ᱦᱩᱭ ᱥᱟᱹᱛ ᱮᱱᱟ ᱤᱥᱴ ᱥᱤᱝᱵᱷᱩᱢ ᱨᱮᱱᱟᱜ ᱯᱚᱴᱠᱟ ᱵᱚᱱᱚᱛ ᱨᱮᱱᱟᱜ ᱵᱟᱛᱮᱱ ᱯᱚᱧᱪᱟᱭᱮᱛ ᱨᱮ᱾ ᱟᱨ ᱱᱚᱣᱟ ᱠᱮᱢᱯ ᱨᱮ ᱥᱮᱞᱮᱫ ᱠᱟᱛᱮ ᱡᱷᱟᱲᱠᱷᱚᱸᱰ ᱯᱚᱱᱚᱛ ᱥᱚᱨᱠᱟᱨᱟᱜ ᱩᱰᱷᱟᱹᱣ ᱟᱠᱟᱱ ᱥᱟᱱᱟᱢ ᱭᱳᱡᱚᱱᱟ ᱨᱮᱱᱟᱜ ᱯᱷᱨᱚᱢ ᱠᱚ ᱯᱮᱨᱮᱡ ᱠᱮᱫᱟ᱾ ᱥᱮᱴᱮᱨ ᱛᱟᱦᱮᱸ ᱠᱟᱱᱟ ᱠᱚ ᱮᱢᱮᱞᱮ ᱥᱚᱧᱡᱤᱵ ᱥᱚᱨᱫᱟᱨ ᱟᱨ ᱟᱱᱰᱟᱨ ᱵᱟᱛᱮᱱ ᱨᱮᱱ ᱢᱩᱠᱷᱤᱭᱟ ᱥᱤᱨᱟᱢ ᱥᱚᱨᱮᱱ᱾ ᱛᱮᱦᱮᱧ ᱡᱷᱟᱲᱠᱷᱚᱸᱰ ᱥᱚᱨᱠᱟᱨ ᱨᱮᱱ ᱢᱟᱦᱟᱛᱟᱠᱟᱝᱠᱷᱤ ᱭᱳᱡᱚᱱᱟ, ᱟᱯᱠᱮ ᱭᱳᱡᱚᱱᱟ, ᱟᱯᱠᱮ ᱥᱚᱨᱠᱟᱨ ᱟᱨ ᱟᱯᱠᱮ ᱫᱩᱣᱟᱨ, ᱢᱟᱱᱱᱤᱭᱚ ᱢᱩᱠᱷᱭᱚᱢᱚᱱᱛᱨᱤ ᱛᱮ ᱛᱤ ᱛᱮ ᱟᱥᱤᱨᱵᱟᱫᱽ ᱠᱟᱱᱟ ᱯᱩᱨᱟᱹ ᱡᱷᱟᱲᱠᱷᱚᱸᱰ ᱨᱮ᱾ ᱟᱨ ᱦᱟᱨᱮᱠ ᱯᱚᱧᱪᱟᱭᱮᱛ ᱨᱮ ᱱᱚᱝᱠᱟ ᱥᱤᱵᱤᱨ ᱤᱭᱟᱹ ᱠᱟᱛᱮ, ᱵᱮᱵᱚᱥᱛᱷᱟ ᱠᱟᱛᱮ ᱡᱚᱛᱚ ᱭᱳᱡᱚᱱᱟ ᱢᱮᱱᱟᱜᱼᱟ ᱡᱷᱟᱲᱠᱷᱚᱸᱰ ᱥᱚᱨᱠᱟᱨ ᱨᱮᱱ, ᱚᱱᱟ ᱯᱮᱨᱮᱡ ᱦᱩᱭᱟ ᱟᱨ ᱞᱟᱵᱷᱟᱱᱵᱤᱛ ᱦᱩᱭᱟ, ᱚᱱᱟ ᱞᱟᱹᱜᱤᱫ ᱛᱮᱦᱮᱧ ᱵᱷᱟᱴᱤᱱ ᱯᱚᱧᱪᱟᱭᱮᱛ ᱨᱮ, ᱯᱚᱴᱠᱟ ᱯᱨᱚᱠᱷᱚᱸᱰ ᱵᱷᱟᱴᱤᱱ ᱯᱚᱧᱪᱟᱭᱮᱛ ᱨᱮ ᱵᱮᱵᱚᱥᱛᱷᱟ ᱠᱟᱱᱟ᱾ ᱟᱨ ᱡᱚᱛᱚ ᱟᱹᱛᱩ ᱠᱷᱚᱱ, ᱯᱚᱧᱪᱟᱭᱮᱛ ᱠᱷᱚᱱ ᱦᱚᱲ ᱠᱚ ᱦᱮᱡ ᱟᱠᱟᱱᱟ᱾ ᱥᱟᱨᱦᱟᱣ᱾ ᱛᱮᱦᱮᱧ ᱡᱟᱦᱟᱸ ᱱᱚᱣᱟ ᱟᱵᱚ ᱠᱚ ᱛᱟᱞᱟᱨᱮ, ᱟᱵᱚ ᱯᱚᱧᱪᱟᱭᱮᱛ ᱨᱮ ᱡᱟᱦᱟᱸ ᱦᱩᱭᱩᱜ ᱠᱟᱱᱟ ᱥᱚᱨᱠᱟᱨ ᱟᱯᱠᱮ ᱫᱩᱣᱟᱨ, ᱱᱚᱣᱟ ᱨᱮ ᱟᱵᱚᱨᱮᱱ ᱡᱟᱦᱟᱸ ᱛᱤᱱᱟᱹᱜ ᱦᱚᱲ ᱜᱮ ᱡᱟᱦᱟᱸ ᱞᱟᱠᱷ ᱵᱟᱝ ᱠᱚ ᱧᱟᱢᱮᱫ ᱛᱟᱦᱮᱸᱫ ᱢᱟᱲᱟᱝ, ᱚᱱᱟ ᱛᱮᱦᱮᱧ ᱟᱵᱚ ᱥᱚᱨᱠᱟᱨ ᱦᱮᱢᱟᱱᱛ ᱥᱚᱨᱮᱱ ᱛᱤᱠᱤᱱ ᱱᱩᱱᱟᱹᱜ ᱵᱮᱵᱚᱥᱛᱷᱟ ᱟᱠᱟᱫ ᱵᱚᱱᱟ ᱠᱤᱱ, ᱡᱮ ᱥᱚᱨᱠᱟᱨ ᱟᱵᱚᱣᱟᱜ ᱫᱩᱣᱟᱹᱨ ᱫᱷᱟᱹᱨᱤᱡ ᱠᱤᱱ ᱟᱹᱜᱩ ᱟᱠᱟᱫ᱾ ᱚᱱᱟ ᱢᱟᱫᱽᱫᱷᱚᱢ ᱛᱮ ᱛᱮᱦᱮᱧ ᱟᱵᱚᱨᱮᱱ ᱡᱟᱦᱟᱸ ᱛᱤᱱᱟᱹᱜ ᱜᱮ ᱦᱚᱲ ᱞᱟᱵᱷ ᱵᱟᱠᱚ ᱧᱟᱢᱮᱫ ᱛᱟᱦᱮᱸᱫ, ᱚᱱᱟ ᱢᱟᱫᱽᱫᱷᱚᱢ ᱛᱮ ᱞᱟᱵᱷ ᱠᱚ ᱧᱟᱢᱟ᱾ ᱟᱹᱰᱤ ᱟᱹᱰᱤ ᱫᱷᱚᱱᱭᱚᱵᱟᱫ ᱱᱚᱣᱟ ᱞᱟᱹᱜᱤᱫ ᱟᱹᱞᱤᱧ ᱱᱚᱣᱟ ᱦᱮᱢᱟᱱᱛ ᱥᱚᱨᱠᱟᱨ᱾ ᱛᱮᱦᱮᱧ ᱱᱚᱣᱟ ᱥᱚᱨᱠᱟᱨ ᱱᱚᱰᱮ ᱦᱮᱡ ᱟᱠᱟᱱᱟ, आपकी योजना, आपकी सरकार, आपके द्वार। पार्वती पात्र, कंबल के लिए। ᱥᱚᱨᱠᱟᱨ ᱦᱮᱡ ᱟᱠᱟᱱᱟ᱾ कंबल कितने को? ᱡᱟᱦᱟᱸ ᱛᱤᱱᱟᱹᱜ ᱜᱮ ᱟᱵᱚᱣᱟᱜ ᱯᱟᱨᱵᱚᱛᱤ ᱯᱟᱛᱨᱚ᱾ ᱦᱩᱭᱩᱜ ᱠᱟᱱᱟ, ᱛᱚ ᱚᱱᱟ ᱠᱚ ᱡᱮᱛᱮ ᱜᱮ ᱥᱚᱵ ᱞᱟᱹᱜᱤᱫ ᱛᱮ ᱱᱤᱭᱟᱹ ᱥᱚᱨᱠᱟᱨ ᱱᱚᱣᱟ ᱭᱳᱡᱽᱱᱟ ᱵᱮᱱᱟᱣ ᱟᱠᱟᱫ, ᱟᱹᱰᱤ ᱜᱮ ᱱᱟᱯᱟᱭ᱾ ᱛᱚ ᱩᱱᱤ ᱜᱮ ᱟᱹᱰᱤ ᱟᱹᱰᱤ ᱥᱟᱨᱦᱟᱣ᱾ ᱵᱷᱟᱨᱚᱛ ᱡᱟᱠᱟᱛ ᱥᱟᱱᱛᱟᱞ ᱯᱟᱹᱴᱷᱩᱣᱟᱹ ᱜᱟᱶᱛᱟ ᱩᱫᱩᱜ ᱡᱩᱣᱟᱹᱱ ᱢᱟᱰᱣᱟ ᱥᱟᱹᱦᱤᱡᱩᱦᱤ ᱛᱮ ᱡᱷᱟᱲᱜᱨᱟᱢ ᱨᱮᱱᱟᱜ ᱵᱟᱫᱜᱩᱲᱟ ᱚᱧᱪᱚᱞ ᱦᱟᱭ ᱥᱠᱩᱞ ᱨᱮ ᱥᱠᱤᱞ ᱰᱮᱵᱷᱞᱚᱯᱢᱮᱱᱴ ᱴᱨᱮᱱᱤᱝ ᱦᱩᱭ ᱥᱟᱹᱛ ᱮᱱᱟ᱾ ᱟᱨ ᱱᱚᱣᱟ ᱴᱨᱮᱱᱤᱝ ᱨᱮ ᱫᱟᱣ ᱠᱚ ᱦᱟᱛᱟᱣ ᱞᱮᱫᱟ ᱥᱤᱞᱫᱟᱹ ᱠᱚᱞᱮᱡᱽ, ᱜᱳᱣᱟᱞᱛᱳᱲ ᱠᱚᱞᱮᱡᱽ, ᱚᱱᱟ ᱥᱟᱶᱛᱮ ᱠᱟᱯᱜᱟᱲᱤ ᱠᱚᱞᱮᱡᱽ, ᱵᱮᱞᱫᱟ ᱠᱚᱞᱮᱡᱽ ᱟᱨ ᱡᱷᱟᱲᱜᱨᱟᱢ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱥᱟᱶᱛᱮ ᱟᱹᱰᱤᱜᱟᱱ ᱠᱚᱞᱮᱡᱽ ᱨᱮᱱ ᱥᱮᱪᱮᱫ ᱠᱟᱱ ᱯᱟᱹᱴᱷᱩᱣᱟᱹ ᱠᱚ᱾ ᱴᱨᱮᱱᱤᱝ ᱢᱟᱪᱮᱫ ᱞᱮᱠᱟᱛᱮ 12 ᱠᱷᱚᱱ 13 ᱜᱚᱴᱟᱝ ᱴᱨᱮᱱᱟᱨ ᱠᱚ ᱛᱟᱦᱮᱸ ᱠᱟᱱᱟ᱾ ᱟᱨ ᱥᱟᱛᱟᱢ ᱠᱚᱫᱚ ᱛᱟᱦᱮᱸ ᱠᱟᱱᱟ ᱥᱠᱤᱞ ᱰᱮᱵᱷᱞᱚᱯᱢᱮᱱᱴ ᱪᱮᱫ ᱞᱟᱹᱠᱛᱤ ᱟᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱚᱥ ᱟᱨ ᱫᱤᱥᱟᱹ, ᱢᱟᱹᱡᱷᱤ ᱟᱹᱨᱤ ᱟᱨ ᱥᱟᱱᱛᱟᱲ ᱯᱟᱹᱨᱥᱤ ᱨᱮᱱᱟᱜ ᱱᱟᱜᱟᱢ, ᱪᱮᱫᱟᱜ ᱚᱞ ᱪᱤᱠᱤ ᱟᱯᱱᱟᱨᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱨ ᱡᱩᱣᱟᱹᱱ ᱢᱟᱰᱣᱟ ᱡᱷᱟᱲᱜᱨᱟᱢ ᱡᱮᱞᱟ ᱤᱭᱩᱱᱤᱴ ᱵᱚᱰᱤᱭᱟᱜ ᱥᱟᱯᱲᱟᱣ ᱛᱮ ᱯᱮ ᱢᱟᱦᱟ ᱨᱮᱱᱟᱜ ᱢᱮᱱᱮᱠ 17, 18, 19 ᱚᱠᱴᱳᱵᱚᱨ ᱨᱮᱱᱟᱜ ᱡᱟᱦᱟᱸ ᱥᱠᱤᱞ ᱰᱮᱵᱷᱞᱚᱯᱢᱮᱱᱴ ᱯᱨᱳᱜᱨᱟᱢ ᱠᱚ ᱥᱟᱯᱲᱟᱣ ᱞᱮᱫᱼᱟ, ᱚᱱᱟ ᱥᱠᱤᱞ ᱰᱮᱵᱷᱞᱚᱯᱢᱮᱱᱴ ᱯᱨᱳᱜᱨᱟᱢ ᱨᱮ ᱤᱧ ᱦᱚᱸ ᱥᱮᱞᱮᱫ ᱤᱧ ᱛᱟᱦᱮᱸ ᱠᱟᱱᱟ᱾ ᱤᱧ ᱥᱟᱶᱛᱮ ᱱᱚᱣᱟ ᱳᱭᱮᱥᱴ ᱵᱮᱝᱜᱚᱞ ᱨᱮᱱᱟᱜ ᱟᱭᱢᱟ ᱰᱤᱥᱴᱨᱤᱠᱴ ᱨᱮᱱ ᱜᱮ ᱯᱨᱟᱭ 80 ᱡᱚᱱ ᱠᱷᱚᱱᱟᱜ ᱦᱚᱸ ᱡᱟᱹᱥᱛᱤ ᱠᱚᱞᱮᱡᱽ ᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱱᱚᱣᱟ ᱥᱠᱤᱞ ᱰᱮᱵᱷᱞᱚᱯᱢᱮᱱᱴ ᱯᱨᱳᱜᱨᱟᱢ ᱨᱮ ᱥᱮᱞᱮᱫ ᱠᱚ ᱛᱟᱦᱮᱸ ᱠᱟᱱᱟ᱾ ᱟᱹᱰᱤ ᱱᱟᱯᱟᱭ ᱱᱟᱯᱟᱭ ᱥᱟᱛᱟᱢ ᱠᱚ ᱤᱫᱤ ᱠᱟᱛᱮ ᱱᱚᱣᱟ ᱥᱠᱤᱞ ᱰᱮᱵᱷᱞᱚᱯᱢᱮᱱᱴ ᱯᱨᱳᱜᱨᱟᱢ ᱫᱚ ᱦᱩᱭ ᱥᱟᱹᱛ ᱮᱱᱟ᱾ ᱱᱚᱣᱟ ᱥᱠᱤᱞ ᱰᱮᱵᱷᱞᱚᱯᱢᱮᱱᱴ ᱯᱨᱳᱜᱨᱟᱢ ᱡᱟᱦᱟᱸ ᱨᱮ ᱦᱩᱭᱱᱟ, ᱚᱱᱟ ᱨᱮᱱᱟᱜ ᱴᱷᱟᱶ ᱫᱚ ᱦᱩᱭᱩᱜ ᱠᱟᱱᱟ ᱡᱷᱟᱲᱜᱨᱟᱢ ᱰᱤᱥᱴᱨᱤᱠᱴ ᱨᱮᱱᱟᱜ ᱜᱮ ᱡᱷᱟᱲᱜᱨᱟᱢ ᱛᱷᱟᱱᱟ ᱮᱨᱤᱭᱟ ᱨᱮᱜᱮ ᱢᱮᱱᱟᱜᱼᱟ, ᱵᱟᱫᱜᱚᱲᱟ ᱚᱧᱪᱚᱞ ᱦᱟᱭ ᱥᱠᱩᱞ ᱨᱮ᱾ ᱟᱹᱰᱤ ᱱᱟᱯᱟᱭ ᱛᱮ, ᱟᱹᱰᱤ ᱢᱚᱡᱽ ᱛᱮ, ᱟᱹᱰᱤ ᱱᱟᱯᱟᱭ ᱱᱟᱯᱟᱭ ᱥᱟᱛᱟᱢ ᱠᱚ ᱤᱫᱤ ᱠᱟᱛᱮ ᱥᱮ ᱟᱹᱰᱤ ᱱᱟᱯᱟᱭ ᱜᱟᱹᱠᱷᱩᱲᱟᱱ ᱜᱟᱞᱚᱪᱤᱭᱟᱹ ᱠᱚ ᱟᱛᱮᱫ ᱜᱮ ᱱᱚᱣᱟ ᱥᱠᱤᱞ ᱰᱮᱵᱷᱞᱚᱯᱢᱮᱱᱴ ᱯᱨᱳᱜᱨᱟᱢ ᱫᱚ ᱯᱟᱨᱚᱢᱮᱱᱟ᱾ ᱚᱱᱟ ᱥᱟᱛᱟᱢ ᱠᱚ ᱢᱩᱫᱽ ᱨᱮᱫᱚ ᱡᱮᱢᱚᱱ ᱛᱟᱦᱮᱸ ᱠᱟᱱᱟ ᱯᱟᱹᱴᱷᱩᱣᱟᱹ ᱵᱷᱮᱜᱟᱨ ᱵᱷᱮᱜᱟᱨ ᱟᱛᱳ ᱨᱮ ᱧᱮᱞᱚᱜ ᱠᱟᱱᱟ ᱡᱟᱣᱟ ᱠᱟᱨᱟᱢ᱾ ᱟᱨ ᱚᱱᱠᱟᱜᱮ ᱧᱮᱞ ᱮᱱᱟ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱭᱟᱜ ᱨᱩᱫᱨᱚ ᱜᱨᱟᱢ ᱯᱚᱧᱪᱟᱭᱮᱛ ᱨᱮ ᱢᱮᱱᱟᱜ ᱟᱠᱟᱫ ᱵᱮᱛᱚᱞᱟ ᱟᱛᱳ ᱨᱮᱦᱚᱸ ᱡᱟᱣᱟ ᱠᱟᱨᱟᱢ ᱠᱚ ᱠᱚᱨᱟᱣ ᱠᱮᱫᱟ᱾ ᱥᱟᱱᱛᱟᱲ ᱜᱟᱛᱟᱠ ᱨᱮᱱ ᱦᱚᱲ ᱠᱚᱣᱟᱜ ᱫᱚ ᱵᱟᱝᱢᱟ ᱟᱹᱥᱤᱱ ᱪᱟᱸᱫᱳ ᱜᱮ ᱡᱟᱹᱥᱛᱤ ᱠᱟᱨᱟᱢ ᱵᱚᱸᱜᱟ ᱵᱩᱨᱩ ᱦᱩᱭᱩᱜ ᱠᱟᱱᱟ᱾ ᱟᱹᱰᱤ ᱜᱟᱱ ᱦᱚᱲ ᱜᱮ ᱟᱛᱳ ᱨᱮ ᱠᱟᱨᱟᱢ ᱵᱚᱸᱜᱟ ᱵᱩᱨᱩ ᱠᱚᱨᱟᱣ ᱞᱟᱹᱜᱤᱫ ᱛᱮ ᱫᱟᱸᱥᱟᱭ ᱪᱟᱸᱫᱳ ᱨᱮᱭᱟᱜ ᱯᱩᱭᱞᱩ ᱠᱷᱚᱱ ᱜᱮ ᱩᱱᱠᱩᱣᱟᱜ ᱥᱟᱹᱛ ᱥᱟᱯᱲᱟᱣ ᱠᱟᱹᱢᱤ ᱦᱚᱨᱟ ᱫᱚ ᱪᱟᱞᱟᱜ ᱠᱟᱱ ᱛᱟᱠᱚᱣᱟ᱾ ᱚᱱᱠᱟ ᱜᱮ ᱧᱮᱞ ᱮᱱᱟ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱭᱟᱜ ᱨᱩᱫᱽᱨᱚ ᱜᱨᱟᱢ ᱯᱚᱧᱪᱟᱭᱮᱛ ᱨᱮ ᱢᱮᱱᱟᱜ ᱵᱮᱴᱷᱚᱞᱟ ᱟᱛᱳ᱾ ᱚᱱᱟ ᱟᱛᱳ ᱨᱮ ᱡᱟᱣᱟ ᱠᱟᱨᱟᱢ ᱦᱩᱭ ᱮᱱᱟ᱾ ᱚᱱᱟ ᱡᱟᱣᱟ ᱠᱟᱨᱟᱢ ᱨᱮᱫᱚ ᱵᱟᱝᱢᱟ ᱫᱚᱱ ᱮᱱᱮᱡ ᱞᱟᱹᱜᱤᱫ ᱛᱮ ᱛᱩᱨᱩᱭ ᱜᱚᱴᱟᱝ ᱫᱚᱞ ᱠᱚ ᱥᱮᱴᱮᱨ ᱞᱮᱱᱟ᱾ ᱧᱤᱫᱟᱹ ᱵᱮᱲᱟ ᱢᱟ ᱜᱚᱴᱟ ᱧᱤᱫᱟᱹ ᱠᱟᱨᱟᱢ ᱵᱤᱱᱛᱤ ᱜᱩᱨᱩ ᱵᱟᱵᱟ ᱠᱟᱨᱟᱢ ᱞᱤᱞᱟᱹ ᱥᱮ ᱵᱤᱱᱛᱤ ᱠᱚᱨᱟᱣ ᱟᱠᱟᱫᱟ᱾ ᱚᱱᱟ ᱫᱚᱥᱟᱨ ᱦᱤᱞᱳᱜ ᱫᱚ ᱠᱟᱨᱟᱢ ᱜᱚᱸᱥᱟᱭ ᱠᱩᱥᱤ ᱦᱚᱪᱚᱭᱮ ᱞᱟᱹᱜᱤᱫ ᱛᱮ ᱢᱤᱢᱤᱫ ᱜᱚᱴᱟᱝ ᱫᱚᱞ ᱠᱟᱨᱟᱢ ᱜᱚᱸᱥᱟᱭᱟᱜ ᱟᱠᱷᱲᱟ ᱨᱮᱠᱚ ᱮᱱᱮᱡ ᱟᱹᱪᱩᱨᱮᱱᱟ᱾ ᱵᱟᱲᱟᱭᱚᱜ ᱠᱟᱱᱟ, ᱵᱷᱮᱜᱟᱨ ᱵᱷᱮᱜᱟᱨ ᱴᱷᱟᱶ ᱠᱷᱚᱱ ᱠᱟᱨᱟᱢ ᱫᱚᱱ ᱧᱮᱧᱮᱞᱤᱭᱟᱹ ᱠᱚ ᱥᱮ ᱠᱟᱨᱟᱢ ᱮᱱᱮᱡ ᱧᱮᱧᱮᱞᱤᱭᱟᱹ ᱠᱚᱠᱚ ᱥᱮᱴᱮᱨ ᱟᱠᱟᱱᱟ ᱟᱨ ᱠᱟᱨᱟᱢ ᱫᱚᱱ ᱮᱱᱮᱡ ᱧᱮᱞ ᱠᱟᱛᱮ ᱩᱱᱠᱩᱣᱟᱜ ᱢᱚᱱ ᱨᱮ ᱨᱟᱹᱥᱠᱟᱹ ᱠᱚ ᱟᱴᱠᱟᱨᱮᱫ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱵᱷᱮᱜᱟᱨ ᱵᱷᱮᱜᱟᱨ ᱴᱷᱟᱶ ᱠᱷᱚᱱ ᱪᱮᱫ ᱞᱮᱠᱟ ᱠᱟᱨᱟᱢ ᱫᱚᱱ ᱮᱱᱮᱡ ᱧᱮᱞ ᱚᱱᱟ ᱟᱛᱳ ᱛᱮᱠᱚ ᱥᱮᱴᱮᱨ ᱟᱠᱟᱱᱟ, ᱚᱱᱠᱟ ᱜᱮ ᱵᱟᱝᱢᱟ ᱵᱷᱮᱜᱟᱨ ᱵᱷᱮᱜᱟᱨ ᱴᱷᱟᱶ ᱨᱮᱭᱟᱜ ᱨᱟᱹᱥ ᱥᱮ ᱥᱟᱦᱟᱨ ᱵᱚᱨᱠᱮᱛ ᱚᱱᱟ ᱟᱛᱳ ᱨᱮᱦᱚᱸ ᱥᱮᱴᱮᱨᱚᱜ ᱜᱮᱭᱟ᱾ ᱠᱚᱢᱤᱴᱤ ᱨᱮᱱ ᱦᱚᱲᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱫᱚ ᱟᱹᱰᱤ ᱥᱮᱫᱟᱭ ᱠᱷᱚᱱ ᱜᱮ ᱵᱟᱝᱢᱟ ᱠᱟᱨᱟᱢ ᱜᱚᱸᱥᱟᱭ ᱫᱚᱠᱚ ᱯᱩᱡᱟᱹ ᱟᱹᱜᱩᱣᱟᱭ ᱠᱟᱱᱟ ᱟᱨ ᱠᱟᱨᱟᱢ ᱜᱚᱸᱥᱟᱭ ᱠᱚ ᱯᱩᱡᱟᱹ ᱟᱹᱜᱩᱣᱟᱭ ᱠᱟᱱᱛᱮ ᱟᱠᱚᱣᱟᱜ ᱫᱷᱚᱱ ᱫᱩᱨᱤᱵ ᱨᱮᱭᱟᱜ ᱡᱟᱦᱟᱱ ᱟᱱᱟᱴ ᱵᱟᱝ ᱯᱟᱲᱟᱜ ᱠᱟᱱᱟ᱾ ᱩᱱᱠᱩ ᱫᱚ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱠᱟᱨᱟᱢ ᱫᱚ ᱵᱟᱝᱢᱟ ᱫᱷᱚᱱ ᱫᱩᱨᱤᱵ ᱨᱮᱱ ᱵᱚᱸᱜᱟ ᱵᱩᱨᱩ ᱠᱟᱱᱟᱭ, ᱚᱱᱟᱛᱮ ᱩᱱᱤ ᱫᱚ ᱡᱟᱣ ᱥᱮᱨᱢᱟ ᱜᱮᱠᱚ ᱯᱩᱡᱟᱹᱣᱟᱭ ᱠᱟᱱᱟ ᱟᱨ ᱵᱷᱮᱜᱟᱨ ᱵᱷᱮᱜᱟᱨ ᱴᱷᱟᱶ ᱠᱷᱚᱱ ᱠᱟᱨᱟᱢ ᱜᱚᱸᱥᱟᱭ ᱠᱩᱥᱤ ᱦᱚᱪᱚᱭ ᱞᱟᱹᱜᱤᱫ ᱛᱮ ᱫᱚᱫᱚᱱ ᱦᱚᱲ ᱦᱚᱸᱠᱚ ᱢᱟᱸᱜᱟᱣᱮᱫ ᱠᱚᱣᱟ᱾ ᱚᱱᱟ ᱠᱟᱨᱟᱢ ᱫᱚᱱ ᱧᱮᱞ ᱞᱟᱹᱜᱤᱫ ᱛᱮ ᱵᱷᱮᱜᱟᱨ ᱵᱷᱮᱜᱟᱨ ᱴᱷᱟᱶ ᱨᱮᱱ ᱜᱟᱛᱮ ᱜᱩᱛᱤᱭᱟᱹ ᱥᱮ ᱯᱮᱲᱟ ᱯᱚᱲᱵᱷᱩ ᱠᱚᱦᱚᱸ ᱠᱚ ᱥᱮᱴᱮᱨᱚᱜ ᱠᱟᱱ ᱜᱮᱭᱟ᱾ ᱟᱹᱰᱤ ᱜᱟᱱ ᱦᱚᱲ ᱜᱮ ᱱᱮᱣᱛᱟ ᱵᱟᱹᱲᱛᱤ ᱠᱟᱛᱮᱫ ᱠᱚ ᱢᱟᱸᱜᱟᱣᱮᱫ ᱠᱚᱣᱟ ᱟᱨ ᱟᱹᱰᱤ ᱜᱟᱱ ᱦᱚᱲ ᱜᱮ ᱚᱱᱟ ᱟᱛᱳ ᱨᱮᱭᱟᱜ ᱠᱟᱨᱟᱢ ᱟᱸᱡᱚᱢ ᱠᱟᱛᱮᱫ ᱠᱚ ᱥᱮᱴᱮᱨᱚᱜ ᱠᱟᱱᱟ᱾ ᱠᱟᱨᱟᱢ ᱵᱤᱱᱛᱤ ᱥᱮ ᱠᱟᱨᱟᱢ ᱫᱚᱱ ᱮᱱᱮᱡ ᱫᱚ ᱵᱟᱝᱢᱟ ᱵᱚᱸᱜᱟ ᱠᱚᱣᱟᱜ ᱠᱟᱹᱢᱤ ᱠᱟᱱᱟ᱾ ᱥᱮᱫᱟᱭ ᱚᱠᱛᱚ ᱵᱟᱝᱢᱟ ᱵᱚᱸᱜᱟ ᱠᱚᱜᱮ ᱚᱱᱠᱟᱱ ᱠᱟᱹᱢᱤ ᱦᱚᱨᱟ ᱫᱚᱠᱚ ᱛᱚᱲᱟᱣ ᱚᱴᱚ ᱞᱮᱫ ᱛᱟᱦᱮᱸᱫ᱾ ᱠᱤᱥᱟᱹ ᱠᱩᱫᱩᱢ ᱛᱟᱞᱟᱛᱮ ᱥᱮ ᱛᱷᱩᱛᱤ ᱛᱟᱞᱟᱛᱮ ᱱᱤᱛ ᱦᱟᱹᱵᱤᱡ ᱛᱮ ᱚᱱᱟ ᱠᱟᱛᱷᱟ ᱥᱮ ᱚᱱᱠᱟᱱ ᱫᱚᱱ ᱠᱟᱹᱢᱤ ᱦᱚᱨᱟ ᱠᱚᱫᱚ ᱫᱷᱟᱹᱨᱛᱤ ᱯᱩᱨᱤ ᱨᱮ ᱢᱮᱱᱟᱜ ᱟᱠᱟᱫ ᱜᱮᱭᱟ᱾ ᱥᱟᱱᱛᱟᱲ ᱥᱚᱢᱟᱡᱽ ᱨᱮᱱ ᱦᱚᱲ ᱠᱚᱣᱟᱜ ᱫᱚ ᱵᱟᱝᱢᱟ ᱯᱟᱹᱛᱭᱟᱹᱣ ᱢᱮᱱᱟᱜᱼᱟ, ᱥᱟᱹᱨᱤᱜᱮ ᱫᱷᱟᱹᱨᱛᱤ ᱨᱮ ᱵᱚᱸᱜᱟ ᱢᱮᱱᱟᱜ ᱟᱠᱟᱫ ᱠᱚᱣᱟ ᱟᱨ ᱩᱱᱠᱩ ᱵᱚᱸᱜᱟ ᱯᱟᱹᱛᱭᱟᱹᱣ ᱫᱚᱦᱚ ᱠᱟᱛᱮᱫ ᱜᱮ ᱟᱠᱚ ᱫᱚ ᱡᱟᱣ ᱥᱮᱨᱢᱟ ᱠᱟᱹᱢᱤ ᱦᱚᱨᱟ ᱠᱚ ᱛᱚᱨᱟᱣᱮᱫ ᱠᱟᱱᱟ᱾ ᱦᱩᱭᱩᱜ ᱠᱟᱱᱟ ᱵᱮᱴᱣᱟᱞᱟ, ᱢᱩᱞᱩᱠ ᱫᱚ ᱦᱩᱭᱩᱜ ᱠᱟᱱᱟ ᱪᱷᱟᱣᱟᱱᱤ᱾ ᱱᱚᱣᱟ ᱫᱚ ᱟᱹᱰᱤ ᱢᱟᱲᱟᱝ ᱠᱷᱚᱱᱟᱜ ᱜᱮ, ᱟᱞᱮ ᱡᱚᱠᱷᱚᱱ ᱵᱟᱞᱮ ᱫᱤᱥᱟᱹᱭᱟ ᱩᱱ ᱠᱷᱚᱱᱟᱜ ᱜᱮ᱾ ᱢᱟᱡᱷᱮᱨᱮ ᱮᱴᱠᱮᱴᱚᱬᱮ ᱠᱷᱟᱹᱛᱤᱨ 2-1 ᱵᱚᱪᱷᱚᱨ ᱚᱯᱷ ᱛᱟᱦᱮᱸ ᱠᱟᱱᱟ᱾ ᱛᱟᱨᱯᱚᱨᱮ ᱚᱱᱟ ᱯᱚᱨᱮ ᱠᱷᱚᱱ ᱫᱚ ᱟᱞᱮ ᱠᱚ ᱡᱚᱠᱷᱚᱱ ᱞᱮ ᱜᱮᱭᱟᱱ ᱵᱟᱱ ᱮᱱᱟ, ᱩᱱ ᱠᱷᱚᱱ ᱫᱚ ᱟᱫᱚ ᱞᱟᱜᱟᱛᱟᱨ ᱜᱮ ᱪᱟᱞᱟᱜ ᱠᱟᱱ ᱜᱮᱭᱟ᱾ ᱱᱚᱣᱟ ᱫᱚ ᱡᱟᱣᱟ ᱠᱟᱨᱟᱢ᱾ ᱱᱤᱝᱠᱟᱹ ᱪᱮᱫ ᱞᱮᱠᱟ ᱵᱷᱟᱵᱛᱮ ᱯᱮ ᱥᱟᱹᱛ ᱥᱟᱯᱲᱟᱣ ᱟᱠᱟᱱᱟ? ᱥᱟᱹᱛ ᱥᱟᱯᱲᱟᱣ ᱫᱚ ᱡᱚᱠᱷᱚᱱ ᱜᱮ ᱫᱟᱸᱥᱟᱭ ᱵᱚᱸᱜᱟ ᱯᱟᱲᱟᱣᱱᱟ ᱩᱱ ᱠᱷᱚᱱᱟᱜ ᱜᱮ, ᱮᱵᱚᱝ ᱟᱞᱮ ᱫᱚᱞᱮ ᱯᱟᱹᱛᱭᱟᱹᱜᱼᱟ ᱡᱮ ᱟᱵᱚ ᱫᱚ ᱡᱟᱦᱟᱸᱭ ᱱᱚᱣᱟ ᱫᱷᱩᱲᱤ ᱫᱷᱟᱹᱨᱛᱤ ᱨᱮ ᱵᱟᱧᱪᱟᱣ ᱮ ᱫᱚᱦᱚ ᱟᱠᱟᱫ ᱵᱚᱱᱟᱭ, ᱡᱮᱢᱚᱱ ᱡᱚᱢ ᱧᱩ, ᱡᱮᱢᱚᱱ ᱮᱴᱟᱜ ᱦᱟᱲᱟᱢ ᱦᱚᱯᱚᱱᱟᱜ ᱫᱚ ᱞᱚᱠᱠᱷᱤ ᱯᱩᱡᱟᱹ ᱢᱮᱱᱟᱜᱼᱟ, ᱟᱵᱚ ᱥᱟᱱᱛᱟᱲᱟᱜ ᱫᱚ ᱠᱟᱨᱟᱢ ᱯᱩᱡᱟᱹ, ᱡᱟᱛᱮ ᱟᱵᱚ ᱫᱤᱥᱚᱢ ᱨᱮ ᱨᱮᱸᱜᱮᱡ ᱨᱟᱵᱟᱝ ᱟᱞᱚ ᱛᱟᱦᱮᱱ ᱢᱟ ᱥᱮ ᱟᱵᱚ ᱥᱟᱱᱛᱟᱲ ᱠᱚᱣᱟᱜ ᱩᱯᱨᱩᱢ ᱟᱞᱚ ᱟᱫᱚᱜ ᱢᱟ, ᱚᱱᱟ ᱞᱟᱹᱜᱤᱫ ᱛᱮᱜᱮ ᱱᱚᱣᱟ ᱠᱟᱨᱟᱢ ᱠᱟᱫᱟ ᱥᱮ ᱦᱟᱯᱮᱱ ᱫᱤᱱ ᱦᱚᱸ ᱫᱤᱥᱚᱢ ᱛᱟᱞᱟ ᱨᱮᱞᱮ ᱥᱟᱸᱜᱷᱟᱨᱟ ᱡᱮ ᱱᱚᱣᱟ ᱞᱟᱠᱪᱟᱨ ᱫᱚᱵᱚᱱ ᱡᱤᱭᱟᱹᱣ ᱫᱚᱦᱚᱭ ᱢᱟ᱾ ᱱᱚᱣᱟ ᱛᱟᱞᱟ ᱛᱮᱜᱮ ᱟᱵᱚ ᱫᱤᱥᱚᱢ ᱦᱚᱲᱟᱜ ᱩᱯᱨᱩᱢ ᱨᱟᱠᱟᱵᱟ ᱥᱮ ᱟᱵᱚ ᱥᱟᱱᱛᱟᱲᱟᱜ ᱥᱮ ᱠᱷᱮᱨᱣᱟᱞ ᱦᱚᱯᱚᱱᱟᱜ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱠᱟᱨᱟᱢ ᱜᱚᱸᱥᱟᱭ ᱚᱠᱟ ᱠᱚ ᱞᱮᱠ ᱵᱷᱳᱜᱽ ᱞᱟᱜᱟᱣᱟᱭ ᱥᱮ ᱠᱟᱨᱟᱢ ᱜᱚᱸᱥᱟᱭ ᱯᱩᱡᱟᱹᱣᱟᱭ ᱚᱠᱛᱚ ᱪᱮᱫ ᱪᱮᱫ ᱵᱷᱳᱜᱽ ᱨᱮᱭᱟᱜ ᱡᱟᱹᱨᱩᱲ ᱢᱮᱱᱟᱜ ᱟᱠᱟᱫᱟ, ᱪᱮᱫ ᱪᱮᱫ ᱫᱟᱱᱟ ᱨᱮᱭᱟᱜ ᱡᱟᱹᱨᱩᱲ ᱢᱮᱱᱟᱜ ᱟᱠᱟᱫᱟ, ᱡᱚᱛᱚ ᱡᱩᱫᱤ ᱴᱷᱤᱠ ᱥᱟᱺᱦᱤᱡ ᱛᱮᱢ ᱠᱩᱞᱟᱹᱣ ᱡᱩᱲᱟᱹᱣ ᱞᱮᱠᱷᱟᱱ ᱟᱨ ᱩᱱᱤ ᱫᱚ ᱩᱯᱟᱹᱥᱟ ᱛᱤᱨᱟᱹᱥᱟ ᱛᱮᱢ ᱵᱚᱸᱜᱟ ᱵᱩᱨᱩᱣᱟᱭ ᱠᱷᱟᱱ ᱟᱨ ᱩᱱᱤ ᱠᱩᱥᱤ ᱞᱮᱱᱠᱷᱟᱱ ᱵᱟᱝᱢᱟ ᱟᱛᱳ ᱨᱮᱭᱟᱜ ᱵᱷᱟᱹᱞᱟᱹᱭ ᱜᱮ ᱦᱩᱭᱩᱜᱼᱟ᱾ ᱚᱱᱟ ᱠᱟᱨᱟᱢ ᱫᱚᱱ ᱮᱱᱮᱡ ᱨᱮᱫᱚ ᱵᱷᱮᱜᱟᱨ ᱵᱷᱮᱜᱟᱨ ᱴᱷᱟᱶ ᱨᱮᱱ ᱡᱟᱦᱟᱸ ᱛᱩᱨᱩᱭ ᱜᱚᱴᱟᱝ ᱫᱚᱞ ᱠᱚ ᱥᱮᱴᱮᱨ ᱞᱮᱱᱟ, ᱥᱟᱱᱟᱢ ᱫᱚᱞ ᱜᱮ ᱵᱟᱝᱢᱟ ᱟᱹᱰᱤ ᱱᱟᱯᱟᱭ ᱠᱚ ᱮᱱᱮᱡ ᱥᱮᱨᱮᱧ ᱠᱮᱜᱼᱟ ᱟᱨ ᱡᱷᱚᱛᱚ ᱦᱚᱲ ᱠᱚ ᱠᱩᱥᱤ ᱦᱚᱪᱚ ᱠᱮᱫ ᱠᱚᱣᱟ᱾ ᱜᱩᱨᱩ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱠᱟᱨᱟᱢ ᱵᱚᱸᱜᱟ ᱵᱩᱨᱩ ᱨᱮᱫᱚ ᱛᱚᱣᱟ, ᱠᱟᱭᱨᱟ, ᱠᱷᱟᱹᱡᱟᱹᱲᱤ, ᱢᱟᱱᱰᱟ, ᱵᱟᱛᱟᱥᱟ ᱥᱟᱶᱛᱮ ᱩᱯᱟᱹᱞ ᱵᱟᱦᱟ ᱟᱨ ᱵᱷᱮᱞᱟᱣᱡᱟ ᱵᱟᱦᱟ ᱫᱚ ᱞᱟᱜᱟᱜ ᱜᱮᱭᱟ᱾ ᱵᱟᱸᱠᱩᱲᱟ ᱠᱷᱚᱱ ᱥᱤᱫᱷᱩ ᱢᱟᱨᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱡᱟᱣᱟ ᱠᱟᱨᱟᱢ ᱠᱚ ᱠᱚᱨᱟᱣ ᱠᱮᱫᱟ ᱟᱹᱫᱤᱵᱟᱹᱥᱤ ᱜᱟᱛᱟᱠ ᱨᱮᱱ ᱦᱚᱲ ᱠᱚ᱾ ᱟᱨ ᱱᱚᱣᱟ ᱪᱤᱛᱟᱹᱨ ᱫᱚ ᱧᱮᱞ ᱧᱟᱢ ᱟᱠᱟᱱᱟ ᱳᱭᱮᱥᱴ ᱵᱮᱝᱜᱚᱞ ᱯᱚᱱᱚᱛ ᱯᱩᱨᱩᱞᱤᱭᱟ ᱦᱚᱱᱚᱛ ᱨᱮᱭᱟᱜ ᱢᱟᱱᱵᱟᱡᱟᱨ ᱠᱟᱞᱟᱯᱚᱛᱤ ᱟᱹᱛᱩ ᱨᱮ᱾ ᱳᱭᱮᱥᱴ ᱵᱮᱝᱜᱚᱞ ᱯᱚᱱᱚᱛ ᱯᱩᱨᱩᱞᱤᱭᱟ ᱦᱚᱱᱚᱛ ᱨᱮᱭᱟᱜ ᱢᱟᱱᱵᱟᱡᱟᱨ 2 ᱱᱚᱢᱵᱚᱨ ᱠᱟᱞᱟᱯᱟᱛᱤ ᱟᱛᱳ ᱨᱮ ᱡᱟᱣᱟ ᱠᱟᱨᱟᱢ ᱠᱚ ᱠᱚᱨᱟᱣ ᱠᱮᱜᱼᱟ᱾ ᱵᱟᱲᱟᱭᱚᱜ ᱠᱟᱱᱟ, ᱚᱱᱟ ᱠᱟᱞᱟᱯᱟᱛᱤ ᱟᱛᱳ ᱨᱮᱫᱚ ᱟᱹᱰᱤ ᱫᱤᱱ ᱠᱷᱚᱱ ᱜᱮ ᱠᱟᱨᱟᱢ ᱵᱚᱸᱜᱟ ᱠᱚ ᱠᱚᱨᱟᱣ ᱟᱹᱜᱩᱭᱮᱫ ᱠᱟᱱᱟ᱾ ᱵᱟᱲᱟᱭᱚᱜ ᱠᱟᱱᱟ, ᱚᱱᱟ ᱠᱟᱞᱟᱯᱟᱛᱤ ᱟᱛᱳ ᱨᱮ ᱡᱟᱦᱟᱸ ᱡᱟᱣᱟ ᱠᱟᱨᱟᱢ ᱦᱩᱭᱮᱱᱟ, ᱚᱱᱟ ᱨᱮᱭᱟᱜ ᱥᱟᱹᱛ ᱥᱟᱯᱲᱟᱣ ᱠᱟᱹᱢᱤ ᱦᱚᱨᱟ ᱠᱚᱫᱚ ᱰᱟᱺᱜᱩᱣᱟᱹ ᱠᱚᱲᱟ ᱟᱨ ᱠᱩᱲᱤ ᱜᱮᱠᱚ ᱠᱚᱨᱟᱣ ᱞᱮᱫ ᱛᱟᱦᱮᱸᱫ᱾ ᱡᱟᱣ ᱥᱮᱨᱢᱟ ᱜᱮ ᱵᱟᱝᱢᱟ ᱰᱟᱺᱜᱩᱣᱟᱹ ᱠᱚᱲᱟ ᱟᱨ ᱠᱩᱲᱤ ᱠᱚᱣᱟᱜ ᱠᱩᱨᱩᱢᱩᱴᱩ ᱛᱮᱜᱮ ᱚᱱᱟ ᱠᱟᱨᱟᱢ ᱫᱚᱠᱚ ᱥᱟᱵ ᱥᱟᱯᱲᱟᱣᱮᱫ ᱠᱟᱱᱟ᱾ ᱡᱟᱣᱟ ᱠᱟᱨᱟᱢ ᱠᱚᱨᱟᱣ ᱨᱮᱫᱚ ᱵᱟᱝᱢᱟ ᱮᱦᱚᱵ ᱠᱷᱚᱱ ᱢᱩᱪᱟᱹᱫ ᱦᱟᱹᱵᱤᱡ ᱰᱟᱺᱜᱩᱣᱟᱹ ᱠᱚᱲᱟ ᱟᱨ ᱠᱩᱲᱤ ᱫᱚᱠᱚ ᱞᱟᱜᱟᱜ ᱠᱟᱱ ᱜᱮᱭᱟ᱾ ᱡᱟᱦᱟᱸ ᱛᱤᱱ ᱚᱠᱛᱚ ᱜᱟᱰᱟ ᱠᱷᱚᱱ ᱥᱮ ᱯᱩᱠᱷᱨᱤ ᱠᱷᱚᱱ ᱵᱟᱹᱨᱤ ᱫᱟᱜ ᱠᱚ ᱟᱹᱞᱩ ᱟᱹᱜᱩᱭᱮᱫ ᱠᱟᱱᱟ, ᱩᱱ ᱚᱠᱛᱚ ᱦᱚᱸ ᱰᱟᱺᱜᱩᱣᱟᱹ ᱠᱚᱲᱟ ᱠᱩᱲᱤ ᱫᱚ ᱞᱟᱜᱟᱜ ᱠᱟᱱ ᱜᱮᱭᱟ᱾ ᱚᱱᱟ ᱛᱟᱭᱚᱢ ᱵᱟᱝᱢᱟ ᱠᱟᱨᱟᱢ ᱰᱟᱹᱨ ᱟᱹᱜᱩ ᱚᱠᱟ ᱚᱠᱛᱚ ᱠᱚ ᱪᱟᱞᱟᱜᱼᱟ, ᱩᱱ ᱚᱠᱛᱚ ᱦᱚᱸ ᱰᱟᱺᱜᱩᱣᱟᱹ ᱠᱚᱲᱟ ᱠᱩᱲᱤ ᱫᱚ ᱞᱟᱜᱟᱜ ᱠᱟᱱ ᱜᱮᱭᱟ᱾ ᱤᱱᱟᱹ ᱛᱟᱭᱚᱢ ᱡᱷᱚᱛᱚᱣᱟᱜ ᱠᱟᱹᱢᱤ ᱥᱮ ᱵᱚᱸᱜᱟ ᱵᱩᱨᱩ ᱠᱚ ᱢᱩᱪᱟᱹᱫ ᱛᱟᱭᱚᱢ ᱡᱟᱦᱟᱸ ᱠᱚ ᱵᱷᱟᱥᱟᱱᱟ, ᱩᱱ ᱚᱠᱛᱚ ᱦᱚᱸ ᱰᱟᱺᱜᱩᱣᱟᱹ ᱦᱚᱲ ᱫᱚ ᱞᱟᱜᱟᱜ ᱜᱮᱭᱟ᱾ ᱦᱮᱸ, ᱤᱧ ᱦᱚᱸ ᱱᱤᱛᱚᱜ ᱫᱚ ᱥᱟᱱᱛᱟᱲᱤ ᱢᱮᱛᱷᱚᱰ ᱨᱮᱱ ᱢᱟᱪᱮᱫ ᱠᱟᱱ ᱜᱤᱭᱟᱹᱧ, ᱯᱩᱨᱱᱚ ᱫᱤᱥᱟ ᱡᱚᱭᱪᱚᱱᱰᱤ ᱴᱤᱪᱟᱨ ᱴᱨᱮᱱᱤᱝ ᱠᱚᱞᱮᱡᱽ ᱨᱮ᱾ ᱚᱱᱟ ᱞᱮᱠᱟᱛᱮ ᱤᱧᱤᱧ ᱢᱮᱱᱟ ᱡᱮ ᱛᱮᱦᱮᱧ ᱟᱵᱚ ᱛᱮ ᱟᱵᱚ ᱯᱟᱲᱦᱟᱣ ᱨᱮᱱᱟᱜ ᱢᱤᱫᱴᱟᱝ ᱦᱚᱠ ᱟᱹᱭᱫᱟᱹᱨ ᱵᱚᱱ ᱧᱟᱢ ᱟᱠᱟᱫᱟ᱾ ᱛᱟᱦᱞᱮ ᱚᱱᱟ ᱠᱚ ᱡᱤᱭᱟᱹᱲ ᱫᱚᱦᱚ ᱞᱟᱹᱜᱤᱫ ᱫᱚ ᱟᱵᱚᱣᱟᱜ ᱞᱟᱠᱪᱟᱨ ᱥᱮ ᱟᱵᱚᱣᱟᱜ ᱟᱹᱨᱤᱪᱟᱹᱞᱤ, ᱟᱵᱚᱣᱟᱜ ᱱᱤᱡᱚᱥᱥᱚ ᱡᱟᱦᱟᱸ ᱢᱤᱫᱴᱮᱱ ᱥᱟᱶᱛᱟ ᱨᱮᱱᱟᱜ ᱵᱮᱵᱚᱥᱛᱷᱟ ᱢᱮᱱᱟᱜ ᱛᱟᱵᱚᱱᱟ, ᱚᱱᱟ ᱛᱚ ᱡᱤᱭᱟᱹᱲ ᱫᱚᱦᱚ ᱞᱟᱜᱟᱣ ᱵᱚᱱᱟ ᱥᱮ᱾ ᱚᱱᱟ ᱠᱚ ᱟᱵᱚ ᱡᱤᱭᱟᱹᱲ ᱫᱚᱦᱚ ᱞᱟᱜᱟᱣ ᱵᱚᱱᱟ᱾ ᱤᱧ ᱢᱟᱪᱮᱫ ᱞᱮᱠᱟᱛᱮ ᱱᱚᱣᱟ ᱜᱮ ᱢᱤᱫᱴᱮᱱ ᱠᱟᱛᱷᱟᱧ ᱢᱮᱱᱟ ᱡᱮ ᱟᱵᱚᱣᱟᱜ ᱡᱮᱦᱮᱛᱩ ᱵᱷᱟᱨᱚᱛ ᱨᱮᱱᱟᱜ ᱥᱚᱝᱵᱤᱫᱷᱟᱱ ᱨᱮ 2003 22ᱥᱮ ᱰᱤᱥᱮᱢᱵᱚᱨ ᱨᱮ ᱯᱟᱹᱨᱥᱤ ᱥᱮᱞᱮᱫ ᱟᱠᱟᱱ ᱛᱟᱵᱚᱱᱟ᱾ ᱚᱱᱟ ᱞᱮᱠᱟᱛᱮ ᱱᱤᱛᱚᱜ ᱤᱧ ᱢᱮᱱᱟ ᱡᱮ ᱠᱟᱞᱪᱟᱨ ᱥᱟᱶ ᱥᱟᱶᱛᱮ ᱟᱵᱚᱨᱮᱱ ᱢᱟᱹᱭ ᱵᱟᱹᱵᱩ ᱛᱟᱠᱚ ᱚᱞ ᱯᱟᱲᱦᱟᱣ ᱥᱮᱫ ᱵᱚᱱ ᱤᱫᱤ ᱠᱚᱢᱟ᱾ ᱚᱞ ᱯᱟᱲᱦᱟᱣ ᱥᱮᱫ ᱡᱩᱫᱤ ᱵᱚᱱ ᱢᱟᱲᱟᱝ ᱠᱚᱣᱟ, ᱛᱟᱦᱚᱞᱮ ᱠᱷᱟᱱ ᱫᱚ ᱟᱵᱚᱣᱟᱜ ᱯᱟᱹᱨᱥᱤ ᱛᱮ, ᱡᱟᱱᱟᱢ ᱯᱟᱹᱨᱥᱤ ᱛᱮ ᱯᱟᱲᱦᱟᱣ ᱠᱟᱛᱮ ᱪᱮᱫ ᱞᱮᱠᱟ ᱟᱠᱚᱣᱟᱜ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱠᱟᱨᱟᱢ ᱜᱚᱸᱥᱟᱭᱮᱢ ᱠᱩᱥᱤ ᱦᱚᱪᱚ ᱞᱮᱠᱷᱟᱱ ᱥᱮ ᱠᱟᱨᱟᱢ ᱯᱩᱡᱟᱹᱢ ᱠᱚᱨᱟᱣ ᱞᱮᱠᱷᱟᱱ ᱟᱛᱳ ᱨᱮ ᱥᱟᱦᱟᱨ ᱵᱷᱚᱨᱠᱮᱛ ᱦᱤᱡᱩᱜᱼᱟ᱾ ᱟᱨ ᱚᱱᱟ ᱟᱛᱳ ᱨᱮᱱ ᱦᱚᱲ ᱠᱚᱣᱟᱜ ᱦᱚᱸ ᱵᱟᱝᱢᱟ ᱪᱟᱥᱵᱟᱥ ᱫᱚ ᱵᱷᱟᱜᱤ ᱜᱮ ᱦᱩᱭᱩᱜ ᱛᱟᱠᱚᱣᱟ᱾ ᱚᱱᱟᱛᱮ ᱦᱚᱲ ᱠᱚᱣᱟᱜ ᱞᱟᱹᱭ, ᱢᱤᱫ ᱵᱟᱨ ᱟᱛᱳ ᱨᱮᱫᱚ ᱡᱟᱣ ᱥᱮᱨᱢᱟ ᱜᱮ ᱠᱟᱨᱟᱢ ᱠᱚ ᱠᱚᱨᱟᱣᱮᱫ ᱠᱟᱱᱟ, ᱚᱱᱠᱟ ᱦᱚᱸ ᱧᱮᱞ ᱟᱠᱟᱱ ᱜᱮᱭᱟ᱾ ᱜᱚᱴᱟ ᱧᱤᱫᱟᱹ ᱵᱟᱝᱢᱟ ᱠᱟᱨᱟᱢ ᱜᱚᱸᱥᱟᱭᱟᱜ ᱞᱤᱞᱟᱹ ᱠᱤᱥᱟᱹ ᱧᱤᱫᱟᱹ ᱵᱷᱳᱨ ᱠᱚ ᱞᱟᱹᱭ ᱟᱸᱜᱟᱭᱟ ᱟᱨ ᱫᱚᱥᱟᱨ ᱦᱤᱞᱳᱜ ᱫᱚ ᱠᱟᱨᱟᱢ ᱠᱚ ᱫᱚᱱᱟ᱾ ᱚᱱᱟ ᱠᱟᱨᱟᱢ ᱫᱚᱱ ᱚᱠᱛᱚ ᱟᱹᱰᱤ ᱥᱟᱸᱜᱮ ᱡᱟᱦᱟᱸ ᱦᱚᱲ ᱠᱚ ᱡᱟᱣᱨᱟᱜᱼᱟ ᱵᱷᱮᱜᱟᱨ ᱵᱷᱮᱜᱟᱨ ᱴᱷᱟᱶ ᱨᱮᱱ, ᱚᱱᱠᱟ ᱜᱮ ᱵᱟᱝᱢᱟ ᱵᱷᱮᱜᱟᱨ ᱵᱷᱮᱜᱟᱨ ᱡᱟᱭᱜᱟ ᱠᱷᱚᱱᱟᱜ ᱚᱱᱟ ᱟᱛᱳ ᱨᱮᱫᱚ ᱨᱟᱹᱥ ᱥᱮ ᱥᱟᱦᱟᱨ ᱵᱚᱨᱠᱮᱛ ᱨᱮᱭᱟᱜ ᱫᱟᱲᱮ ᱫᱚ ᱵᱚᱞᱚᱱᱟ᱾ ᱵᱟᱸᱠᱩᱲᱟ ᱠᱷᱚᱱ ᱥᱤᱫᱷᱩ ᱢᱟᱨᱰᱤᱭᱟᱜ ᱨᱤᱯᱳᱨᱴ, ᱴᱨᱟᱭᱤᱵᱽ ᱴᱤᱵᱷᱤ᱾